ᱧᱮᱞ ᱧᱟᱢᱮᱜᱼᱟ ᱯᱮ PDF? ᱚᱱᱠᱟᱜᱮ ᱚᱱᱚᱜ, ᱚᱱᱚᱜ ᱢᱤᱫᱴᱟᱝ, ᱚᱱᱚᱜ ᱠᱟᱱᱣᱟ, ᱱᱚᱝᱠᱟ ᱢᱤᱫᱴᱟᱝ ᱨᱚᱱᱚᱲ ᱨᱮ ᱢᱮᱱᱟᱜᱼᱟ ᱱᱚᱣᱟ ᱟᱹᱲᱟᱹ, ᱚᱱᱚᱜ, ᱚᱱᱚᱜ ᱢᱮᱱᱛᱮ᱾ ᱟᱫᱚ ᱚᱱᱚᱜ ᱛᱤᱱ ᱡᱚᱦᱚᱜ ᱵᱚ ᱢᱮᱱᱮᱜᱼᱟ, ᱱᱚᱣᱟ ᱦᱚᱸ ᱟᱵᱚ ᱫᱚ ᱛᱟᱹᱯᱩ ᱜᱮᱵᱚᱱ ᱟᱲᱟᱝ ᱦᱚᱪᱚᱭᱮᱜᱼᱟ, ᱚᱱᱚᱜ᱾ ᱱᱚᱣᱟ ᱨᱮ ᱡᱩᱫᱤ ᱟᱵᱚ ᱚᱦᱚᱫ ᱵᱚ ᱞᱟᱜᱟᱣᱟ, ᱮᱱᱠᱷᱟᱱ ᱚᱱᱟ ᱫᱚ ᱟᱲᱟᱝᱚᱜᱼᱟ ᱚᱱᱚᱜ᱾ ᱟᱫᱚ ᱟᱵᱚ ᱫᱚ ᱚᱱᱚᱜ ᱜᱮᱵᱚᱱ ᱟᱲᱟᱝᱟ ᱱᱚᱣᱟ ᱫᱚ᱾ ᱚᱱᱠᱟᱜᱮ ᱚᱲᱢᱚᱡ, ᱚᱲᱢᱚᱡ ᱢᱤᱫᱴᱟᱝ ᱛᱟᱹᱯᱩ ᱟᱲᱟᱝ ᱟᱹᱲᱟᱹ ᱠᱟᱱᱟ᱾ ᱚᱲᱢᱚᱡ ᱫᱚ ᱢᱤᱫᱴᱟᱝ ᱧᱩᱱᱩᱢ ᱯᱟᱹᱨᱤᱥ ᱟᱹᱲᱟᱹ ᱦᱚᱸ ᱠᱟᱱᱟ, ᱱᱟᱣᱩᱱ ᱠᱟᱱᱟ᱾ ᱟᱫᱚ ᱱᱚᱣᱟ ᱫᱚ ᱟᱵᱚ ᱛᱤᱱ ᱡᱚᱦᱚᱜ ᱵᱚᱱ ᱨᱚᱲ ᱦᱚᱪᱚᱭᱟ, ᱱᱚᱣᱟ ᱦᱚᱸ ᱟᱵᱚ ᱫᱚ ᱛᱟᱹᱯᱩ ᱜᱮᱵᱚᱱ ᱟᱲᱟᱝ ᱦᱚᱪᱚᱭᱟ ᱱᱚᱣᱟ ᱟᱹᱲᱟᱹ᱾ ᱚᱱᱟ ᱠᱷᱟᱹᱛᱤᱨ ᱛᱮ ᱟᱨ ᱧᱩᱱᱩᱢ ᱯᱟᱹᱨᱤᱥ ᱟᱹᱲᱟᱹ ᱠᱟᱱ ᱠᱷᱟᱹᱛᱤᱨ ᱛᱮ ᱱᱚᱣᱟ ᱫᱚ ᱚᱠᱟ ᱨᱮᱦᱚᱸ ᱚᱦᱚᱫ ᱫᱚ ᱵᱟᱭ ᱞᱟᱜᱟᱛᱚᱜᱼᱟ᱾ ᱚᱲᱢᱚᱡ, ᱱᱚᱣᱟ ᱫᱚ ᱛᱟᱹᱯᱩ ᱟᱲᱟᱝ ᱟᱹᱲᱟᱹ ᱠᱟᱱᱟ ᱟᱨ ᱜᱚᱴᱟ ᱯᱟᱲᱟ ᱜᱮ ᱛᱟᱹᱯᱩ ᱜᱮ ᱛᱟᱦᱮᱱᱟ᱾ ᱚᱴᱮᱡ, ᱚᱴᱮᱡ ᱦᱚᱸ ᱱᱚᱣᱟ ᱨᱮᱦᱚᱸ ᱚᱦᱚᱫ ᱵᱟᱝ ᱞᱟᱜᱟᱛᱚᱜᱼᱟ᱾ ᱚᱢᱵᱟᱜ, ᱛᱚᱞᱢᱚᱡ, ᱛᱚᱦᱮᱫ, ᱛᱚᱦᱚᱫ, ᱛᱚᱦᱮᱫ, ᱛᱚᱨᱟᱫ, ᱛᱚᱡ ᱛᱚᱡ, ᱛᱚᱨᱦᱚᱫ, ᱛᱟᱥᱟᱫ, ᱛᱟᱹᱨᱩᱵ, ᱛᱟᱬᱟᱜ, ᱱᱚᱜᱼᱚ ᱠᱚ ᱛᱟᱹᱨᱩᱵ, ᱛᱟᱥᱟᱫ, ᱛᱚᱨᱦᱚᱫ, ᱱᱚᱜᱼᱚ ᱱᱚᱣᱟ ᱠᱚᱫᱚ ᱪᱮᱫ ᱠᱟᱱᱟ? ᱧᱩᱱᱩᱢ ᱯᱟᱹᱨᱤᱥ ᱟᱹᱲᱟᱹ ᱠᱟᱱᱟ᱾ ᱧᱩᱱᱩᱢ ᱯᱟᱹᱨᱤᱥ ᱟᱹᱲᱟᱹ ᱠᱟᱱ ᱠᱷᱟᱹᱛᱤᱨ ᱦᱚᱸ ᱱᱚᱣᱟ ᱠᱚᱫᱚ ᱢᱚᱴᱷᱮ ᱜᱮ ᱵᱟᱝ ᱞᱟᱜᱟᱛᱚᱜᱼᱟ᱾ ᱚᱱᱟ ᱢᱤᱫᱴᱟᱝ ᱩᱭᱦᱟᱹᱨ ᱫᱚᱦᱚᱭ ᱛᱟᱵᱚᱱ ᱯᱮ ᱡᱮ ᱢᱤᱫᱴᱟᱝ ᱟᱹᱲᱟᱹ ᱡᱩᱫᱤ ᱧᱩᱱᱩᱢ ᱯᱟᱹᱨᱤᱥ ᱟᱹᱲᱟᱹ ᱠᱟᱱᱟ ᱟᱨ ᱚᱱᱟ ᱟᱹᱲᱟᱹ ᱛᱟᱹᱯᱩ ᱜᱮ ᱟᱲᱟᱝᱚᱜ ᱠᱟᱱᱟ, ᱢᱟᱱᱮ ᱟᱹᱲᱟᱹ ᱨᱮᱱᱟᱜ ᱢᱩᱪᱟᱹᱫ ᱚᱞ ᱛᱟᱹᱯᱩ ᱠᱮᱪᱮᱫ ᱟᱲᱟᱝ ᱚᱞ ᱠᱟᱱᱟ ᱟᱨ ᱚᱱᱟ ᱫᱚ ᱛᱟᱹᱯᱩ ᱜᱮ ᱟᱲᱟᱝᱚᱜ ᱠᱟᱱᱟ, ᱮᱱᱠᱷᱟᱱ ᱫᱚ ᱚᱠᱟ ᱵᱮᱲᱟ ᱨᱮᱦᱚᱸ ᱚᱸᱰᱮ ᱫᱚ ᱚᱦᱚᱫ ᱫᱚ ᱵᱟᱝ ᱞᱟᱜᱟᱛᱚᱜᱼᱟ᱾ ᱚᱱᱠᱟᱱᱟᱜ ᱧᱩᱱᱩᱢ ᱯᱟᱹᱨᱤᱥ ᱟᱹᱲᱟᱹ ᱦᱚᱸ ᱢᱮᱱᱟᱜᱼᱟ, ᱡᱟᱦᱟᱸ ᱠᱚᱫᱚ ᱟᱵᱚ ᱯᱟᱨᱦᱟᱲ ᱜᱮᱵᱚᱱ ᱟᱲᱟᱝ ᱦᱚᱪᱚᱭᱟ᱾ ᱡᱩᱫᱤ ᱢᱤᱫᱴᱟᱝ ᱧᱩᱱᱩᱢ ᱯᱟᱹᱨᱤᱥ ᱟᱹᱲᱟᱹ ᱯᱟᱨᱦᱟᱲ ᱜᱮ ᱟᱲᱟᱝᱚᱜ ᱠᱟᱱᱟ, ᱮᱱᱠᱷᱟᱱ ᱫᱚ ᱚᱱᱟ ᱨᱮᱫᱚ ᱜᱚᱴᱟ ᱯᱟᱲᱟ ᱜᱮ ᱚᱦᱚᱫ ᱞᱟᱜᱟᱛᱚᱜᱼᱟ᱾ ᱡᱟᱦᱟᱸ ᱞᱮᱠᱟ ᱡᱩᱫᱤ ᱟᱵᱚ ᱵᱚᱱ ᱢᱮᱱᱟ ᱯᱨᱚᱥᱟᱫᱽ, ᱯᱨᱚᱥᱟᱫᱽ ᱢᱤᱫᱴᱟᱝ ᱦᱚᱲᱟᱜ ᱧᱩᱛᱩᱢ ᱦᱩᱭ ᱫᱟᱲᱮᱭᱟᱜᱼᱟ, ᱯᱨᱚᱥᱟᱫᱽ᱾ ᱮᱱᱠᱷᱟᱱ ᱯᱨᱚᱥᱟᱫᱽ ᱫᱚ ᱚᱸᱰᱮ ᱫᱚ ᱱᱚᱣᱟ ᱩᱫ ᱫᱚ ᱚᱸᱰᱮ ᱫᱚ ᱯᱟᱨᱦᱟᱲ ᱜᱮᱵᱚᱱ ᱟᱲᱟᱝ ᱦᱚᱪᱚᱭᱮᱫᱼᱟ᱾ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱚᱸᱰᱮ ᱫᱚ ᱟᱨᱦᱚᱸ ᱚᱦᱚᱫ ᱫᱚ ᱱᱤᱦᱟᱹᱛᱤ ᱞᱟᱜᱟᱛᱚᱜᱼᱟ᱾ ᱚᱦᱚᱫ ᱱᱤᱦᱟᱹᱛᱤ ᱞᱟᱜᱟᱛᱚᱜᱼᱟ ᱟᱨ ᱚᱦᱚᱫ ᱚᱱᱟ ᱨᱮᱫᱚ ᱞᱟᱜᱟᱛᱚᱜ ᱠᱟᱱ ᱠᱷᱟᱹᱛᱤᱨ ᱛᱮ ᱜᱚᱴᱟ ᱯᱟᱲᱟ ᱜᱮ ᱚᱦᱚᱫ ᱞᱟᱜᱟᱛᱚᱜᱼᱟ᱾ ᱟᱫᱚ ᱚᱱᱮ ᱚᱱᱠᱟ ᱱᱚᱰᱮ ᱚᱱᱟ ᱢᱤᱫᱴᱟᱝ ᱩᱭᱦᱟᱹᱨ ᱫᱚᱦᱚᱭ ᱛᱟᱵᱚᱱ ᱯᱮ, ᱱᱚᱰᱮ ᱡᱟᱦᱟᱸ ᱡᱟᱦᱟᱸ ᱟᱹᱲᱟᱹ ᱠᱚ ᱱᱚᱰᱮᱧ ᱥᱚᱫᱚᱨ ᱟᱠᱟᱫᱼᱟ, ᱡᱟᱦᱟᱸ ᱠᱚᱫᱚ ᱧᱩᱱᱩᱢ ᱯᱟᱹᱨᱤᱥ ᱟᱹᱲᱟᱹ ᱠᱟᱱᱟ, ᱟᱨ ᱱᱚᱰᱮ ᱱᱟᱦᱟᱜ ᱱᱚᱜᱼᱚ ᱱᱟ ᱚᱲᱢᱚᱡ, ᱟᱨ ᱵᱟᱝᱠᱷᱟᱱ ᱫᱚ ᱚᱱᱠᱟᱜᱮ ᱱᱚᱰᱮ ᱛᱚᱨᱦᱚᱫ, ᱛᱟᱥᱟᱫ, ᱛᱟᱹᱨᱩᱵ, ᱱᱚᱜᱼᱚ ᱱᱟ ᱠᱚᱫᱚ ᱧᱩᱱᱩᱢ ᱯᱟᱹᱨᱤᱥ ᱟᱹᱲᱟᱹ ᱠᱟᱱᱟ᱾ ᱧᱩᱱᱩᱢ ᱯᱟᱹᱨᱤᱥ ᱟᱹᱲᱟᱹ ᱡᱩᱫᱤ ᱡᱟᱦᱟᱸ ᱛᱟᱹᱯᱩ ᱜᱮ ᱟᱲᱟᱝᱚᱜ ᱠᱟᱱᱟ, ᱚᱱᱟ ᱫᱚ ᱚᱠᱟᱨᱮ ᱚᱦᱚᱫ ᱵᱟᱝ ᱞᱟᱜᱟᱜᱼᱟ, ᱚᱠᱟ ᱨᱮᱦᱚᱸ ᱚᱦᱚᱫ ᱵᱟᱝ ᱞᱟᱜᱟᱜᱼᱟ᱾ ᱚᱱᱟ ᱥᱟᱶᱛᱮ ᱟᱨᱚ ᱱᱚᱰᱮ ᱚᱱᱠᱟᱱᱟᱜ ᱟᱹᱲᱟᱹ ᱠᱚ ᱢᱮᱱᱟᱜᱼᱟ, ᱡᱟᱦᱟᱸ ᱠᱤ ᱛᱚᱦᱚᱫ, ᱛᱚᱦᱚᱫ, ᱛᱚᱦᱮᱫ, ᱛᱚᱨᱟᱫ, ᱛᱚᱡ ᱛᱚᱡ, ᱱᱚᱣᱟ ᱠᱚᱫᱚ ᱧᱩᱱᱩᱢ ᱯᱟᱹᱨᱤᱥ ᱟᱹᱲᱟᱹ ᱵᱟᱝ ᱠᱟᱱ ᱨᱮᱦᱚᱸ, ᱱᱚᱣᱟ ᱫᱚ ᱟᱵᱚ ᱫᱚ ᱡᱟᱦᱟᱸ ᱛᱤᱱ ᱨᱮᱜᱮ ᱵᱚ ᱨᱚᱲᱟ, ᱱᱚᱣᱟ ᱫᱚ ᱟᱵᱚ ᱫᱚ ᱛᱟᱹᱯᱩ ᱜᱮᱵᱚᱱ ᱟᱲᱟᱝ ᱦᱚᱪᱚᱭᱟ᱾ ᱛᱟᱹᱯᱩ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱱᱚᱣᱟ ᱠᱚᱨᱮ ᱫᱚ ᱛᱤᱱ ᱨᱮᱦᱚᱸ ᱟᱨᱦᱚᱸ ᱚᱦᱚᱫ ᱫᱚ ᱵᱟᱝ ᱞᱟᱜᱟᱜᱼᱟ᱾ ᱚᱦᱚᱫ ᱵᱚ ᱞᱟᱜᱟᱣ ᱞᱮᱠᱷᱟᱱ ᱟᱨᱦᱚᱸ ᱱᱚᱣᱟ ᱠᱚᱨᱮᱱᱟᱜ ᱫᱚ ᱯᱟᱨᱦᱟᱲᱚᱜᱼᱟ ᱟᱲᱟᱝ᱾ ᱛᱟᱲᱟᱜ, ᱱᱚᱣᱟ ᱠᱚ᱾ ᱱᱚᱰᱮ ᱡᱟᱦᱟᱸ ᱡᱟᱦᱟᱸ ᱟᱹᱲᱟᱹᱧ ᱞᱟᱹᱭ ᱟᱠᱟᱫᱼᱟ, ᱱᱚᱣᱟ ᱠᱚ ᱡᱩᱫᱤ ᱟᱯᱮ ᱯᱮ ᱩᱭᱦᱟᱹᱨ ᱫᱚᱦᱚᱭᱟ ᱡᱮ ᱱᱚᱣᱟ ᱟᱹᱲᱟᱹ ᱠᱚᱨᱮ ᱫᱚ ᱛᱤᱱ ᱨᱮᱦᱚᱸ ᱚᱦᱚᱫ ᱫᱚ ᱵᱟᱝ ᱞᱟᱜᱟᱣᱚᱜᱼᱟ᱾ ᱚᱱᱠᱟ ᱦᱚᱸ ᱟᱵᱚ ᱩᱭᱦᱟᱹᱨ ᱫᱚᱦᱚ ᱛᱮ ᱦᱩᱭ ᱟᱵᱚᱱᱟ ᱢᱤᱢᱤᱫ ᱵᱮᱲᱟ᱾ ᱩᱭᱦᱟᱹᱨ ᱫᱚᱦᱚ ᱞᱮᱱᱟ ᱜᱮᱵᱚᱱ ᱴᱷᱤᱠ ᱴᱷᱟᱠ ᱥᱮ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱱᱚᱰᱮ ᱦᱩᱭᱩᱜ ᱠᱟᱱᱟ ᱛᱟᱹᱯᱩ᱾ ᱛᱟᱹᱯᱩ ᱢᱤᱫᱴᱟᱝ ᱛᱟᱹᱯᱩ ᱟᱲᱟᱝ ᱟᱹᱲᱟᱹ ᱜᱮ ᱠᱟᱱᱟ, ᱱᱚᱣᱟ ᱨᱮᱦᱚᱸ ᱛᱤ ᱨᱮᱦᱚᱸ ᱚᱦᱚᱫ ᱫᱚ ᱵᱟᱝ ᱞᱟᱜᱟᱛᱚᱜᱼᱟ᱾ ᱛᱟᱱᱟᱜ, ᱛᱤᱭᱟᱹᱜ, ᱛᱤᱱᱟᱹᱜ, ᱛᱤᱥᱚᱜ, ᱛᱩᱯᱩᱫ, ᱛᱩᱸᱵᱩᱫ, ᱜᱚᱜᱚᱜ, ᱜᱚᱡ, ᱜᱚᱯᱚᱡ, ᱜᱚᱴᱮᱡ, ᱜᱩᱡᱩᱜ, ᱟᱠᱟᱫ, ᱟᱡᱟᱜ, ᱟᱹᱨᱩᱵ, ᱟᱹᱲᱤᱡ, ᱱᱚᱜᱼᱚ ᱱᱚᱝᱠᱟ᱾ ᱟᱴᱚᱜ ᱴᱟᱢᱵᱚᱜ, ᱟᱴᱟᱯ ᱡᱟᱲᱟ, ᱟᱵ, ᱟᱵᱚᱜ, ᱠᱚᱜ, ᱡᱚᱨᱚᱜ, ᱵᱚᱨᱚᱜ, ᱱᱚᱣᱟ ᱟᱹᱰᱤᱜᱟᱱ ᱟᱹᱲᱟᱹ ᱢᱮᱱᱟᱜᱼᱟ᱾ ᱟᱹᱰᱤᱜᱟᱱ ᱟᱹᱲᱟᱹ ᱢᱮᱱᱟᱜᱼᱟ, ᱡᱟᱦᱟᱸ ᱫᱚ ᱟᱵᱚ ᱱᱚᱣᱟ ᱠᱚᱫᱚ ᱥᱩᱢᱩᱝ ᱛᱟᱹᱯᱩ ᱜᱮᱵᱚᱱ ᱟᱲᱟᱝ ᱦᱚᱪᱚᱭᱟ᱾ ᱱᱚᱣᱟ ᱠᱚᱫᱚ ᱛᱟᱹᱯᱩ ᱜᱮ ᱟᱲᱟᱝᱚᱜᱼᱟ᱾ ᱟᱨ ᱡᱟᱦᱟᱸ ᱨᱮᱜᱮ ᱡᱟᱦᱟᱸ ᱞᱮᱠᱟ ᱜᱮᱵᱚᱱ ᱚᱞ, ᱡᱟᱦᱟᱸ ᱞᱮᱠᱟ ᱜᱮᱵᱚᱱ ᱚᱞ, ᱚᱱᱟ ᱨᱮᱫᱚ ᱟᱵᱚ ᱫᱚ ᱚᱸᱰᱮ ᱫᱚ ᱛᱟᱹᱯᱩ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱚᱞ ᱡᱚᱦᱚᱜ ᱦᱚᱸ ᱚᱠᱟ ᱨᱮᱦᱚᱸ ᱚᱦᱚᱫ ᱫᱚ ᱱᱚᱣᱟ ᱠᱚᱨᱮ ᱫᱚ ᱵᱟᱵᱚ ᱞᱟᱜᱟᱣᱟ᱾ ᱱᱚᱰᱮᱱᱟᱜ ᱱᱤᱭᱟᱹ ᱧᱮᱞ ᱛᱟᱵᱚᱱ ᱯᱮ, ᱱᱚᱣᱟ ᱟᱹᱲᱟᱹ ᱠᱚᱨᱮ ᱫᱚ ᱢᱩᱪᱟᱹᱫ ᱨᱮᱱᱟᱜ ᱡᱟᱦᱟᱸ ᱚᱞ ᱢᱮᱱᱟᱜᱼᱟ, ᱢᱩᱪᱟᱹᱫ ᱨᱮᱱᱟᱜ ᱚᱞ ᱥᱮ ᱪᱤᱠᱤ ᱡᱟᱦᱟᱸ ᱢᱮᱱᱟᱜᱼᱟ, ᱚᱱᱟ ᱠᱚᱫᱚ ᱡᱷᱚᱛᱚ ᱜᱮ ᱛᱟᱹᱯᱩ ᱠᱮᱪᱮᱫ ᱟᱲᱟᱝ ᱚᱞ ᱠᱟᱱᱟ᱾ ᱚᱸᱰᱮ ᱛᱟᱹᱯᱩ ᱚ ᱨᱮ ᱢᱩᱪᱟᱹᱫ ᱟᱠᱟᱱᱟ, ᱛᱟᱱᱟᱜ, ᱛᱟᱱᱟᱜ ᱦᱚᱸ ᱚ ᱨᱮ ᱢᱩᱪᱟᱹᱫ ᱟᱠᱟᱱᱟ, ᱛᱤᱭᱟᱹ ᱚ ᱨᱮ ᱢᱩᱪᱟᱹᱫ ᱟᱠᱟᱱᱟ, ᱛᱤᱱᱟᱹᱜ ᱚ ᱨᱮ ᱢᱩᱪᱟᱹᱫ ᱟᱠᱟᱱᱟ, ᱛᱤᱥᱚᱜ ᱚ ᱨᱮ ᱢᱩᱪᱟᱹᱫ ᱟᱠᱟᱱᱟ, ᱛᱩᱯᱩᱫ, ᱛᱩᱢᱵᱩᱫ, ᱜᱚᱜᱚ, ᱱᱚᱣᱟ ᱠᱚ ᱩᱫ ᱨᱮ, ᱚ ᱨᱮ, ᱱᱚᱣᱟ ᱠᱚ ᱡᱟᱦᱟᱸ ᱜᱮ ᱱᱟᱜ ᱢᱩᱪᱟᱹᱫ ᱟᱠᱟᱱ, ᱢᱩᱪᱟᱹᱫ ᱪᱤᱠᱤ ᱫᱚ ᱦᱩᱭᱩᱜ ᱠᱟᱱᱟ ᱛᱟᱹᱯᱩ ᱠᱮᱪᱮᱫ ᱟᱲᱟᱝ ᱚᱞ᱾ ᱟᱫᱚ ᱱᱚᱣᱟ ᱟᱹᱲᱟᱹ ᱠᱚᱫᱚ ᱟᱵᱚ ᱫᱚ ᱛᱟᱹᱯᱩ ᱜᱮᱵᱚᱱ ᱟᱲᱟᱝ ᱦᱚᱪᱚᱭᱟ᱾ ᱢᱟᱱᱮ ᱛᱤᱱ ᱡᱚᱦᱚᱜ ᱟᱵᱚ ᱱᱚᱣᱟ ᱟᱹᱲᱟᱹ ᱠᱚᱵᱚᱱ ᱚᱞᱟ, ᱟᱹᱰᱤ ᱵᱮᱲᱟ ᱨᱮᱜᱮ ᱠᱚᱱᱯᱷᱤᱭᱩᱡᱚᱜᱼᱟ ᱵᱚᱱ ᱡᱮ ᱱᱚᱣᱟ ᱠᱚ ᱟᱹᱲᱟᱹ ᱨᱮ ᱟᱵᱚ ᱚᱦᱚᱫ ᱵᱚ ᱞᱟᱜᱟᱣᱟ ᱥᱮ ᱵᱟᱵᱚ ᱞᱟᱜᱟᱣᱟ᱾ ᱟᱫᱚ ᱟᱹᱰᱤ ᱵᱮᱲᱟ ᱨᱮᱜᱮ ᱱᱚᱝᱠᱟᱱᱟᱜ ᱟᱹᱲᱟᱹ ᱠᱚᱨᱮ ᱦᱚᱸ ᱚᱦᱚᱫ ᱵᱚ ᱞᱟᱜᱟᱣ ᱠᱟᱜ ᱠᱟᱱᱟ᱾ ᱚᱦᱚᱫ ᱵᱚ ᱞᱟᱜᱟᱣ ᱞᱮᱠᱷᱟᱱ ᱫᱚ ᱱᱚᱣᱟ ᱟᱹᱲᱟᱹ ᱟᱵᱚ ᱡᱟᱦᱟᱸ ᱞᱮᱠᱟ ᱟᱲᱟᱝ ᱦᱚᱪᱚᱭ ᱨᱮᱱᱟᱜ ᱞᱟᱹᱠᱛᱤ, ᱚᱱᱠᱟ ᱵᱟᱝ ᱟᱲᱟᱝᱚᱜᱼᱟ᱾ ᱡᱟᱦᱟᱸ ᱞᱮᱠᱟ ᱱᱚᱣᱟ ᱫᱚ ᱢᱤᱫᱴᱮᱡ ᱛᱟᱹᱯᱩᱜ, ᱛᱟᱹᱯᱩᱜ ᱢᱮᱱᱛᱮ ᱵᱚᱱ ᱟᱲᱟᱝ ᱦᱚᱪᱚᱭᱟ, ᱛᱟᱹᱯᱩᱜ ᱜᱮᱵᱚᱱ ᱟᱲᱟᱝ ᱦᱚᱪᱚᱭᱟ᱾ ᱟᱫᱚ ᱱᱚᱣᱟ ᱨᱮ ᱡᱩᱫᱤ ᱚᱦᱚᱫ ᱵᱚ ᱞᱟᱜᱟᱣ ᱠᱮᱭᱟ, ᱛᱟᱹᱯᱩᱜ, ᱛᱟᱹᱯᱩᱜ, ᱢᱟᱱᱮ ᱜᱚ ᱡᱟᱦᱟᱸ ᱱᱟᱜ ᱯᱩᱨᱟᱹ ᱯᱟᱨᱦᱟᱲ ᱜᱮ ᱟᱲᱟᱝᱚᱜ ᱠᱟᱛᱷᱟ, ᱚᱱᱮ ᱚᱱᱟ ᱯᱟᱨᱦᱟᱲᱚᱜᱼᱟ᱾ ᱪᱮᱫᱟᱜ ᱥᱮ ᱱᱚᱣᱟ ᱫᱚ ᱛᱟᱹᱯᱩᱜ ᱠᱮᱪᱮᱫ ᱟᱲᱟᱝ ᱚᱞ ᱠᱟᱱᱟ ᱟᱨ ᱚᱦᱚᱫ ᱞᱟᱜᱟᱣ ᱞᱮᱠᱷᱟᱱ ᱱᱚᱣᱟ ᱠᱚᱫᱚ ᱯᱟᱨᱦᱟᱲᱚᱜᱼᱟ᱾ ᱟᱫᱚ ᱟᱵᱚ ᱫᱚ ᱛᱟᱹᱯᱩᱜ ᱫᱚ ᱡᱟᱦᱟᱸ ᱨᱮᱜᱮ ᱵᱚᱱ ᱢᱮᱱᱟ, ᱚᱸᱰᱮ ᱜᱮ ᱟᱵᱚ ᱫᱚ ᱱᱚᱣᱟ ᱫᱚ ᱛᱟᱹᱯᱩᱜ ᱜᱮᱵᱚᱱ ᱟᱲᱟᱝᱟ᱾ ᱛᱟᱹᱯᱩᱜ ᱜᱮᱵᱚᱱ ᱟᱲᱟᱝᱟ᱾ ᱛᱟᱱᱟᱜ, ᱱᱚᱣᱟ ᱛᱟᱱᱟᱜ, ᱦᱟᱱᱟ ᱛᱟᱱᱟᱜ, ᱡᱟᱦᱟᱱᱟᱜ ᱢᱤᱫᱴᱮᱱ ᱡᱤᱱᱤᱥ ᱠᱚᱨᱮᱱᱟᱜ ᱵᱚᱱ ᱢᱮᱱᱟ ᱡᱮ ᱱᱚᱣᱟ ᱛᱟᱱᱟᱜ ᱟᱹᱜᱩ ᱛᱚᱨᱟᱭ ᱢᱮ, ᱵᱟᱠᱷᱟᱱ ᱦᱟᱱᱟ ᱛᱟᱱᱟᱜ ᱱᱚᱛᱮ ᱢᱮ᱾ ᱚᱱᱮ ᱚᱱᱟ ᱵᱮᱲᱟ ᱨᱮ ᱱᱚᱣᱟ ᱛᱟᱱᱟᱜ ᱠᱚᱵᱚᱱ ᱵᱮᱵᱚᱦᱟᱨᱟ᱾ ᱛᱤᱭᱟᱹᱜ, ᱛᱤᱭᱟᱹᱜ ᱢᱤᱫᱴᱟᱝ ᱜᱚᱦᱚᱲ ᱠᱟᱜᱼᱟ ᱵᱚ ᱡᱟᱦᱟᱱᱟᱜ ᱡᱤᱱᱤᱥ, ᱛᱤᱭᱟᱹᱜ, ᱰᱟᱹᱝᱨᱤ ᱠᱚ ᱛᱚᱞ ᱠᱟᱛᱮ ᱵᱚᱱ ᱛᱤᱭᱟᱹᱜ ᱠᱟᱠᱚᱣᱟ᱾ ᱛᱤᱱᱟᱹᱜ, ᱱᱚᱣᱟ ᱫᱚ ᱢᱤᱫᱴᱟᱝ ᱠᱩᱠᱞᱤ ᱠᱟᱱᱟ, ᱛᱤᱱᱟᱹᱜ ᱡᱟᱦᱟᱱᱟᱜ ᱨᱮᱭᱟᱜ ᱠᱳᱣᱟᱱᱴᱤᱴᱤ, ᱛᱤᱱᱟᱹᱜ ᱤᱧ ᱮᱢᱟᱢᱟ, ᱛᱤᱱᱟᱹᱜ ᱮᱢ ᱟᱹᱜᱩᱭᱟ, ᱚᱱᱟ᱾ ᱛᱤᱥᱚᱜ, ᱛᱩᱯᱩᱫ, ᱛᱩᱢᱵᱩᱫ, ᱜᱚᱜᱚ, ᱜᱚᱡ, ᱜᱚᱯᱚᱡ, ᱜᱚᱴᱮᱡ, ᱜᱩᱡᱩᱜ, ᱟᱠᱟᱫ, ᱟᱡᱟᱜ, ᱟᱹᱨᱩᱵ, ᱟᱹᱲᱤᱡ, ᱟᱴᱚ ᱴᱟᱢᱵᱚ, ᱟᱴᱟᱯ ᱡᱟᱲᱟᱯ, ᱟᱵ, ᱟᱵᱚ, ᱠᱚᱜ, ᱡᱚᱨᱚ, ᱵᱚᱨᱚ᱾ ᱢᱤᱫ ᱫᱚ ᱱᱚᱜᱼᱚ ᱱᱚᱰᱮ ᱡᱟᱦᱟᱸ ᱞᱮᱠᱟ ᱱᱟᱦᱟᱜ ᱡᱚᱨᱚᱜ, ᱡᱚᱨᱚᱜ ᱫᱚ, ᱡᱚᱨᱚᱜ ᱟᱹᱲᱟᱹ ᱫᱚ ᱢᱩᱲ ᱟᱹᱲᱟᱹ ᱫᱚ ᱵᱟᱝ ᱠᱟᱱᱟ᱾ ᱱᱚᱣᱟ ᱨᱮᱱᱟᱜ ᱢᱩᱲ ᱟᱹᱲᱟᱹ ᱫᱚ ᱦᱩᱭᱩᱜ ᱠᱟᱱᱟ ᱡᱚᱨᱚ᱾ ᱡᱚᱨᱚ ᱠᱷᱚᱱ ᱡᱚᱨᱚ ᱚᱜ, ᱡᱚᱨᱚ ᱨᱮ ᱚᱜ ᱢᱮᱥᱟ ᱟᱠᱟᱱ ᱛᱮ ᱱᱟᱦᱟᱜ ᱡᱚᱨᱚᱜ᱾ ᱟᱫᱚ ᱱᱚᱜᱼᱚ ᱱᱚᱝᱠᱟ ᱢᱩᱲ ᱟᱹᱲᱟᱹ ᱨᱮ ᱡᱩᱫᱤ ᱚᱜ ᱢᱮᱥᱟᱜᱼᱟ, ᱚᱸᱰᱮ ᱦᱚᱸ ᱚᱦᱚᱫ ᱫᱚ ᱵᱟᱝ ᱞᱟᱜᱟᱫᱚᱜᱼᱟ᱾ ᱱᱚᱣᱟ ᱦᱚᱸ ᱵᱚᱨᱚᱜ ᱫᱚ ᱢᱩᱲ ᱟᱹᱲᱟᱹ ᱫᱚ ᱵᱟᱝ ᱠᱟᱱᱟ, ᱱᱚᱣᱟ ᱫᱚ ᱵᱚᱨᱚ, ᱵᱚᱨᱚ ᱠᱟᱱᱟ ᱢᱩᱲ ᱟᱹᱲᱟᱹ, ᱵᱚᱨᱚᱜ᱾ ᱚᱜ ᱢᱮᱥᱟ ᱟᱠᱟᱱᱟ, ᱵᱚᱨᱚ ᱟᱨ ᱚᱜ ᱢᱮᱥᱟ ᱟᱠᱟᱱ ᱠᱷᱟᱹᱛᱤᱨ ᱛᱮ ᱵᱚᱨᱚᱜ᱾ ᱵᱚᱨᱚᱜ ᱠᱟᱹᱱᱟᱹᱧ, ᱵᱟᱠᱷᱟᱱ ᱫᱚ ᱚᱱᱠᱟ ᱵᱚ ᱢᱮᱱᱟ, ᱟᱹᱰᱤ ᱡᱳᱨᱤᱧ ᱵᱚᱨᱚᱜ ᱠᱟᱱᱟ, ᱱᱚᱝᱠᱟ ᱦᱚᱸᱵᱚ ᱨᱚᱲᱟ ᱢᱤᱢᱤᱫ ᱵᱮᱲᱟ, ᱟᱹᱰᱤ ᱡᱳᱨᱤᱧ ᱵᱚᱨᱚᱜ ᱠᱟᱱᱟ ᱥᱮ ᱟᱹᱰᱤ ᱡᱳᱨᱤᱧ ᱵᱚᱨᱚᱜ ᱠᱟᱱᱟ᱾ ᱡᱚᱨᱚᱜ ᱦᱚᱸ ᱚᱱᱠᱟ ᱵᱚ ᱢᱮᱱᱟ, ᱫᱟᱜ ᱡᱚᱨᱚᱜ ᱠᱟᱱᱟ᱾ ᱟᱫᱚ ᱱᱚᱣᱟ ᱨᱮᱱᱟᱜ ᱢᱩᱞ ᱟᱹᱲᱟᱹ ᱫᱚ ᱦᱩᱭᱩᱜ ᱠᱟᱱᱟ ᱡᱚᱨᱚᱜ᱾ ᱟᱵᱚᱜ, ᱟᱵᱚᱜ ᱦᱚᱸ ᱢᱤᱫᱴᱟᱝ ᱚᱱᱠᱟᱱ ᱟᱹᱲᱟᱹ ᱠᱟᱱᱟ, ᱱᱚᱣᱟ ᱫᱚ ᱟᱵᱚᱜ ᱫᱚ ᱢᱩᱞ ᱟᱹᱲᱟᱹ ᱫᱚ ᱵᱟᱝ ᱠᱟᱱᱟ, ᱟᱵ, ᱟᱵ ᱠᱟᱱᱟ᱾ ᱢᱟᱱᱮ ᱪᱮᱬᱮ ᱠᱚᱠᱚ ᱟᱵᱚᱜᱼᱟ, ᱚᱱᱟ ᱵᱚ ᱢᱮᱱᱟ ᱟᱵ, ᱵᱟᱝᱠᱷᱟᱱ ᱫᱚ ᱟᱵ ᱦᱩᱛᱩᱢ ᱵᱚ ᱢᱮᱱᱟ, ᱟᱵ᱾ ᱚᱱᱟ ᱟᱵ ᱨᱮ ᱚᱜ ᱢᱮᱥᱟ ᱟᱠᱟᱱᱟ, ᱚᱱᱟᱛᱮ ᱟᱵᱚᱜ᱾ ᱚᱜ, ᱚᱱᱟ ᱫᱚ ᱪᱮᱬᱮᱭᱟᱜ ᱧᱩᱛᱩᱢ, ᱡᱚᱨᱚᱜ, ᱵᱚᱨᱚᱜ᱾ ᱟᱫᱚ ᱡᱟᱦᱟᱸ ᱨᱮᱜᱮ ᱢᱤᱫᱴᱟᱝ ᱢᱩᱞ ᱟᱹᱲᱟᱹ ᱨᱮ ᱡᱩᱫᱤ ᱚᱜ ᱥᱮᱞᱮᱫᱚᱜ ᱠᱟᱱᱟ, ᱟᱵ ᱨᱮ ᱚᱜ ᱥᱮᱞᱮᱫ ᱟᱠᱟᱱᱟ, ᱟᱵᱚᱜ, ᱱᱚᱰᱮ ᱫᱚ ᱚᱦᱚᱫ ᱵᱟᱝ ᱞᱟᱜᱟᱛᱚᱜᱼᱟ᱾ ᱚᱜ, ᱡᱚᱨᱚ ᱨᱮ ᱚᱜ ᱥᱮᱞᱮᱫ ᱟᱠᱟᱱᱟ, ᱱᱚᱣᱟ ᱨᱮᱦᱚᱸ ᱚᱦᱚᱫ ᱵᱟᱝ ᱞᱟᱜᱟᱛᱚᱜᱼᱟ ᱢᱩᱪᱟᱹᱫᱟᱜ ᱨᱮ᱾ ᱵᱚᱨᱚ ᱨᱮ ᱚᱜ ᱥᱮᱞᱮᱫ ᱟᱠᱟᱱᱟ, ᱵᱚᱨᱚᱜ, ᱱᱚᱰᱮ ᱦᱚᱸ ᱚᱦᱚᱫ ᱫᱚ ᱵᱟᱝ ᱞᱟᱜᱟᱛᱚᱜᱼᱟ᱾ ᱚᱱᱠᱟᱜᱮ ᱱᱚᱰᱮ ᱛᱤᱱᱟᱹᱜ ᱜᱟᱱ ᱚᱱᱠᱟ ᱟᱹᱲᱟᱹ ᱛᱟᱦᱮᱱᱟ, ᱡᱟᱦᱟᱸ ᱨᱮᱫᱚ ᱚᱱᱟ ᱢᱩᱞ ᱟᱹᱲᱟᱹ ᱨᱮ ᱡᱩᱫᱤ ᱚᱜ ᱢᱮᱥᱟᱜ ᱠᱟᱱᱟ, ᱮᱱᱠᱷᱟᱱ ᱢᱩᱞ ᱟᱹᱲᱟᱹ ᱨᱮ ᱡᱩᱫᱤ ᱚᱜ ᱢᱮᱥᱟᱜ ᱠᱟᱱᱟ, ᱮᱱᱠᱷᱟᱱ ᱚᱸᱰᱮ ᱦᱚᱸ ᱚᱦᱚᱫ ᱫᱚ ᱵᱟᱝ ᱞᱟᱜᱟᱛᱚᱜᱼᱟ᱾ ᱟᱨ ᱵᱟᱝᱠᱷᱟᱱ ᱡᱩᱫᱤ ᱢᱤᱫᱴᱮᱱ ᱧᱩᱱᱩᱢ ᱯᱟᱹᱨᱤᱥ ᱟᱹᱲᱟᱹ ᱠᱟᱱᱟ ᱟᱨ ᱚᱱᱟ ᱨᱮᱱᱟᱜ ᱢᱩᱪᱟᱹᱫ ᱚᱞ ᱚᱜ ᱠᱟᱱᱟ, ᱟᱨ ᱚᱱᱟ ᱫᱚ ᱟᱲᱟᱝ ᱦᱚᱪᱚᱭᱮᱫᱼᱟ ᱵᱚᱱ ᱛᱟᱹᱯᱩᱜ ᱜᱮ, ᱮᱱᱠᱷᱟᱱ ᱚᱱᱠᱟᱱᱟᱜ ᱨᱮᱦᱚᱸ ᱚᱸᱰᱮ ᱦᱚᱸ ᱚᱦᱚᱫ ᱫᱚ ᱵᱟᱝ ᱞᱟᱜᱟᱜᱼᱟ᱾ ᱱᱚᱜᱼᱚ ᱱᱚᱝᱠᱟ ᱱᱚᱰᱮ ᱡᱟᱦᱟᱸ ᱜᱮ ᱟᱹᱲᱟᱹ ᱱᱟᱦᱟᱜ ᱤᱧ ᱚᱞ ᱟᱠᱟᱫᱼᱟ, ᱱᱚᱜᱼᱚ ᱱᱚᱣᱟ ᱠᱚᱫᱚ ᱴᱷᱤᱠᱟᱹ ᱫᱚᱦᱚᱭ ᱨᱮᱦᱚᱸ ᱯᱮ ᱱᱟᱯᱟᱭ ᱠᱟᱛᱷᱟ ᱠᱟᱱᱟ᱾ ᱪᱮᱫᱟᱜ ᱥᱮ ᱟᱵᱚ ᱫᱚ ᱱᱚᱣᱟ ᱟᱹᱲᱟᱹ ᱠᱚᱫᱚ ᱡᱟᱦᱟᱸ ᱞᱮᱠᱟᱱᱟᱜ ᱠᱟᱛᱷᱟ ᱨᱮ ᱥᱮ ᱡᱟᱦᱟᱸ ᱞᱮᱠᱟᱱᱟᱜ ᱟᱹᱭᱟᱹᱛ ᱨᱮᱜᱮ, ᱡᱟᱦᱟᱸ ᱞᱮᱠᱟᱱᱟᱜ ᱯᱚᱫ ᱨᱮ ᱱᱚᱜᱼᱚ ᱱᱚᱣᱟ ᱡᱩᱫᱤ ᱵᱚᱱ ᱧᱮᱞᱟ, ᱟᱴᱚᱜ ᱴᱟᱵᱚᱜ, ᱟᱴᱚᱜ ᱴᱟᱵᱚᱜ, ᱵᱟᱱᱟᱨ ᱢᱟᱱᱮ ᱛᱟᱹᱯᱩ ᱟᱲᱟᱝ ᱟᱹᱲᱟᱹ ᱠᱟᱱᱟ᱾ ᱟᱫᱚ ᱱᱚᱣᱟ ᱨᱮ ᱡᱩᱫᱤ ᱚᱦᱚᱫ ᱵᱚᱱ ᱞᱟᱜᱟᱣ ᱠᱮᱭᱟ, ᱮᱱᱠᱷᱟᱱ ᱟᱴᱚᱠ ᱴᱟᱢᱵᱚᱠ, ᱟᱴᱚᱠ ᱴᱟᱢᱵᱚᱠ, ᱱᱚᱜᱼᱚ ᱱᱚᱝᱠᱟ ᱟᱲᱟᱝᱚᱜᱼᱟ᱾ ᱟᱫᱚ ᱱᱚᱝᱠᱟ ᱟᱲᱟᱝ ᱮᱱ ᱠᱷᱟᱱ ᱟᱵᱚ ᱡᱟᱦᱟᱸ ᱢᱤᱫᱴᱟᱝ ᱵᱚ ᱟᱲᱟᱝ ᱦᱚᱪᱚᱭᱟ, ᱟᱵᱚᱣᱟᱜ ᱟᱲᱟᱝ ᱡᱟᱦᱟᱸ ᱢᱮᱱᱟᱜᱼᱟ, ᱚᱱᱮ ᱚᱱᱟ ᱫᱚ ᱟᱫᱚ ᱮᱴᱟᱜᱚᱜ ᱠᱟᱱᱟ, ᱯᱟᱨᱦᱟᱲᱚᱜ ᱠᱟᱱᱟ᱾ ᱟᱵᱚᱣᱟᱜ ᱡᱟᱦᱟᱸ ᱢᱤᱫᱴᱟᱝ ᱟᱲᱟᱝ, ᱟᱵᱚ ᱡᱟᱦᱟᱸ ᱢᱤᱫᱴᱟᱝ ᱵᱚ ᱟᱲᱟᱝ ᱵᱚ ᱨᱚᱲᱮᱫᱼᱟ, ᱚᱱᱟ ᱫᱚ ᱦᱩᱭᱩᱜ ᱠᱟᱱᱟ ᱟᱴᱚᱠ ᱴᱟᱢᱵᱚᱠ᱾ ᱢᱟᱱᱮ ᱵᱟᱱᱟᱨ ᱜᱮ ᱛᱟᱹᱯᱩ ᱜᱮ ᱟᱲᱟᱝᱚᱜ ᱠᱟᱱᱟ᱾ ᱟᱴᱟᱯ ᱡᱟᱲᱟᱯ, ᱱᱚᱣᱟ ᱦᱚᱸ, ᱱᱚᱣᱟ ᱠᱚᱨᱮ ᱡᱩᱫᱤ ᱚᱦᱚᱫ ᱵᱚ ᱞᱟᱜᱟᱣᱟ, ᱟᱴᱟᱯ ᱡᱟᱲᱟᱯ, ᱢᱟᱱᱮ ᱡᱳᱨ ᱛᱮ ᱟᱲᱟᱝᱚᱜᱼᱟ ᱢᱩᱪᱟᱹᱫᱟᱜ᱾ ᱟᱫᱚ ᱱᱚᱣᱟ ᱠᱚᱫᱚ ᱟᱵᱚ ᱫᱚ ᱛᱤᱱ ᱡᱚᱦᱚᱜ ᱵᱚ ᱨᱚᱲᱮᱫᱼᱟ, ᱱᱚᱣᱟ ᱠᱚᱫᱚ ᱛᱟᱹᱯᱩ ᱜᱮᱵᱚᱱ ᱟᱲᱟᱝ ᱦᱚᱪᱚᱭᱟ᱾ ᱟᱴᱟᱜ, ᱡᱟᱲᱟᱜ᱾ ᱱᱚᱣᱟ ᱠᱚᱨᱮ ᱡᱩᱫᱤ ᱚᱦᱚᱫ ᱵᱚ ᱞᱟᱜᱟᱣᱟ, ᱮᱱᱠᱷᱟᱱ ᱱᱚᱣᱟ ᱨᱮᱭᱟᱜ ᱟᱲᱟᱝ ᱫᱚ ᱯᱩᱨᱟᱹ ᱵᱚᱫᱚᱞᱚᱜᱼᱟ᱾ ᱵᱟᱝ ᱵᱟᱲᱟᱭ ᱠᱟᱛᱮ ᱵᱚ ᱞᱟᱜᱟᱣ ᱞᱮᱠᱷᱟᱱ ᱫᱚ ᱯᱟᱲᱦᱟᱣ ᱥᱚᱡᱷᱮ ᱠᱟᱜ ᱠᱟᱱ ᱜᱮᱭᱟ ᱵᱚᱱ, ᱤᱠᱷᱟᱹᱱ ᱱᱚᱣᱟ ᱟᱵᱚ ᱡᱟᱦᱟᱸ ᱞᱮᱠᱟ ᱵᱚᱱ ᱚᱞᱟ, ᱱᱚᱣᱟ ᱠᱚᱨᱮ ᱡᱩᱫᱤ ᱚᱦᱚᱫ ᱵᱚ ᱞᱟᱜᱟᱣ ᱠᱮᱜᱼᱟ, ᱟᱨ ᱚᱱᱟ ᱞᱮᱠᱟᱛᱮ ᱱᱟᱣᱟᱱ ᱦᱚᱲ ᱠᱚᱠᱚ ᱪᱮᱫᱚᱜᱼᱟ ᱡᱩᱫᱤ, ᱩᱱᱠᱩ ᱫᱚ ᱱᱚᱣᱟ ᱠᱚᱨᱮᱱᱟᱜ ᱟᱲᱟᱝ ᱫᱚ ᱟᱫᱚ ᱚᱱᱮ ᱯᱟᱨᱦᱟᱲᱤ ᱠᱚ ᱪᱮᱫᱚᱜᱼᱟ᱾ ᱡᱩᱫᱤ ᱟᱵᱚ ᱱᱚᱣᱟ ᱨᱮ ᱚᱦᱚᱫ ᱵᱚ ᱞᱟᱜᱟᱣ ᱠᱮᱭᱟ ᱟᱨ ᱱᱚᱣᱟ ᱧᱮᱞᱛᱮ ᱱᱟᱣᱟᱱ ᱠᱚᱠᱚ ᱪᱮᱫ ᱮᱱᱟ, ᱮᱱᱠᱷᱟᱱ ᱫᱚ ᱩᱱᱠᱩ ᱪᱮᱫ ᱞᱮᱠᱟ ᱠᱚ ᱟᱲᱟᱝᱟ? ᱟᱴᱟᱵ, ᱡᱟᱲᱟᱵ᱾ ᱡᱩᱫᱤ ᱩᱱᱠᱩ ᱠᱚ ᱵᱟᱲᱟᱭ ᱟᱠᱟᱫᱼᱟ ᱡᱮ ᱱᱚᱣᱟ ᱨᱮ ᱚᱦᱚᱫ ᱞᱟᱜᱟᱣ ᱞᱮᱠᱷᱟᱱ ᱱᱚᱣᱟ ᱚᱠᱟ ᱞᱮᱠᱟ ᱟᱲᱟᱝᱚᱜᱼᱟ, ᱮᱱᱠᱷᱟᱱ ᱫᱚ ᱱᱚᱣᱟ ᱨᱮᱱᱟᱜ ᱟᱲᱟᱝ ᱫᱚ ᱵᱷᱮᱜᱟᱨ ᱞᱮᱠᱟ ᱠᱚ ᱪᱮᱫᱚᱜᱼᱟ᱾ ᱟᱫᱚ ᱚᱱᱠᱟ ᱞᱮᱠᱟᱛᱮ ᱟᱵᱚᱣᱟᱜ ᱢᱤᱫᱴᱟᱝ ᱡᱟᱦᱟᱸ ᱴᱷᱟᱹᱣᱠᱟᱹ ᱟᱹᱲᱟᱹ ᱨᱮᱱᱟᱜ ᱟᱲᱟᱝ, ᱚᱱᱟ ᱟᱲᱟᱝ ᱠᱚᱫᱚ ᱵᱟᱹᱭ ᱵᱟᱹᱭᱛᱮ ᱵᱚᱫᱚᱞ ᱤᱫᱤᱜᱼᱟ᱾ ᱚᱱᱟᱛᱮ ᱱᱚᱣᱟ ᱱᱚᱝᱠᱟᱱᱟᱜ ᱟᱹᱲᱟᱹ ᱠᱚᱨᱮ ᱚᱦᱚᱫ ᱞᱟᱜᱟᱣ ᱟᱨ ᱵᱟᱝ ᱞᱟᱜᱟᱣ ᱵᱟᱲᱟᱭ ᱠᱟᱜ ᱫᱚ ᱟᱹᱰᱤ ᱞᱟᱹᱠᱛᱤ ᱠᱟᱱᱟ᱾ ᱱᱤᱛᱚᱜ ᱵᱚᱱ ᱧᱮᱞᱟ ᱱᱚᱰᱮ, ᱱᱚᱣᱟ ᱫᱚ ᱦᱩᱭᱩᱜ ᱠᱟᱱᱟ ᱚᱱᱠᱟᱱᱟᱜ ᱟᱹᱲᱟᱹ ᱠᱚᱵᱚᱱ ᱧᱮᱞᱟ ᱱᱤᱛᱚᱜ ᱫᱚ᱾ ᱱᱚᱣᱟ ᱠᱚᱨᱮ ᱫᱚ ᱢᱩᱲ ᱟᱹᱲᱟᱹ ᱫᱚ ᱦᱩᱭᱩᱜ ᱠᱟᱱᱟ ᱛᱟᱹᱯᱩᱜ ᱜᱮ ᱟᱲᱟᱝᱚᱜᱼᱟ᱾ ᱤᱠᱷᱟᱹᱱ ᱠᱟᱛᱷᱟ ᱨᱮ ᱛᱤᱱ ᱡᱚᱦᱚᱜ ᱵᱚᱱ ᱨᱚᱲᱟ, ᱩᱱ ᱡᱚᱦᱚᱜ ᱫᱚ ᱱᱚᱣᱟ ᱠᱚᱫᱚ ᱟᱨᱦᱚᱸ ᱢᱤᱢᱤᱫᱴᱟᱝ ᱡᱟᱭᱜᱟ ᱨᱮ ᱯᱟᱨᱦᱟᱲ ᱦᱚᱸᱵᱚᱱ ᱟᱲᱟᱝ ᱦᱚᱪᱚᱭᱟ᱾ ᱢᱤᱢᱤᱫᱴᱟᱝ ᱡᱟᱭᱜᱟ ᱨᱮ ᱛᱟᱹᱯᱩᱜ ᱵᱚᱱ ᱟᱲᱟᱝ ᱦᱚᱪᱚᱭᱟ, ᱢᱤᱢᱤᱫᱴᱟᱝ ᱡᱟᱭᱜᱟ ᱨᱮ ᱯᱟᱨᱦᱟᱲ ᱦᱚᱸᱵᱚᱱ ᱟᱲᱟᱝ ᱦᱚᱪᱚᱭᱟ᱾ ᱟᱫᱚ ᱚᱠᱟ ᱚᱠᱟ ᱴᱷᱟᱶ ᱨᱮ ᱟᱵᱚ ᱛᱟᱹᱯᱩᱜ ᱵᱚᱱ ᱟᱲᱟᱝ ᱦᱚᱪᱚᱭᱟ, ᱚᱠᱟ ᱚᱠᱟ ᱴᱷᱟᱶ ᱨᱮ ᱯᱟᱨᱦᱟᱲ ᱵᱚᱱ ᱟᱲᱟᱝ ᱦᱚᱪᱚᱭᱟ, ᱚᱱᱟ ᱨᱮᱱᱟᱜ ᱢᱤᱫᱴᱟᱝ ᱜᱟᱱ ᱫᱟᱹᱭᱠᱟᱹ ᱦᱟᱸᱜ ᱞᱟᱛᱟᱨ ᱨᱤᱧ ᱮᱢ ᱟᱠᱟᱫᱼᱟ, ᱚᱱᱟ ᱵᱚᱱ ᱧᱮᱞᱟ᱾ ᱟᱫᱚ ᱱᱚᱰᱮ ᱱᱚᱣᱟ ᱟᱹᱲᱟᱹ ᱠᱚᱦᱚᱸ ᱴᱷᱤᱠᱟᱹ ᱫᱚᱦᱚᱭ ᱠᱷᱟᱱ ᱯᱮ ᱟᱹᱰᱤ ᱱᱟᱯᱟᱭᱚᱜᱼᱟ, ᱡᱮ ᱟᱹᱲᱟᱹ ᱨᱮᱱᱟᱜ ᱟᱲᱟᱝ ᱟᱹᱱᱩᱡ ᱚᱦᱚᱫ ᱞᱟᱜᱟᱫᱚᱜᱼᱟ᱾ ᱱᱚᱰᱮ ᱫᱚ ᱚᱱᱠᱟᱱᱟᱜ ᱟᱹᱲᱟᱹ ᱠᱚ ᱢᱮᱱᱟᱜᱼᱟ, ᱡᱟᱦᱟᱸ ᱟᱹᱲᱟᱹ ᱠᱚᱫᱚ ᱫᱤᱱ ᱥᱟᱨᱟ ᱜᱮ ᱛᱟᱹᱯᱩᱜ ᱜᱮ ᱫᱚ ᱵᱟᱝ ᱛᱟᱦᱮᱱᱟ᱾ ᱛᱤᱱ ᱡᱚᱦᱚᱜ ᱟᱵᱚ ᱵᱚ ᱨᱚᱲ ᱠᱟᱱᱟ ᱢᱤᱢᱤᱫᱴᱟᱝ ᱠᱟᱛᱷᱟ ᱨᱮ, ᱢᱤᱢᱤᱫ ᱵᱮᱲᱟ ᱚᱱᱠᱟ ᱵᱚ ᱨᱚᱲᱮᱜᱼᱟ, ᱡᱟᱦᱟᱸ ᱠᱚᱨᱮ ᱫᱚ ᱱᱚᱣᱟ ᱟᱹᱲᱟᱹ ᱠᱚ ᱯᱟᱨᱦᱟᱲ ᱦᱚᱪᱚᱭᱮᱜᱼᱟ ᱠᱚ᱾ ᱟᱫᱚ ᱚᱠᱟ ᱞᱮᱠᱟᱱ ᱠᱟᱛᱷᱟ ᱠᱚᱵᱚᱱ ᱨᱚᱲᱮᱫ ᱡᱚᱦᱚᱜ ᱚᱠᱟ ᱞᱮᱠᱟᱱ ᱵᱮᱲᱟ ᱨᱮ ᱱᱚᱣᱟ ᱠᱚᱵᱚᱱ ᱯᱟᱨᱦᱟᱲ ᱦᱚᱪᱚᱭᱮᱜᱼᱟ, ᱚᱱᱟ ᱯᱟᱨᱦᱟᱲ ᱜᱮᱵᱚᱱ ᱟᱲᱟᱝ ᱦᱚᱪᱚᱭᱮᱫ ᱴᱷᱮᱱ ᱫᱚ ᱟᱨᱦᱚᱸ ᱱᱚᱣᱟ ᱠᱚᱨᱮ ᱚᱦᱚᱫ ᱞᱟᱜᱟᱫᱚᱜᱼᱟ᱾ ᱱᱚᱣᱟ ᱫᱚ ᱢᱩᱲ ᱟᱹᱲᱟᱹ ᱫᱚ ᱛᱟᱹᱯᱩᱜ ᱜᱮᱭᱟ, ᱤᱠᱷᱟᱹᱱ ᱚᱠᱟ ᱵᱮᱲᱟ ᱨᱮ ᱪᱚ ᱚᱱᱠᱟ ᱵᱚ ᱨᱚᱲᱟ, ᱡᱟᱦᱟᱸ ᱵᱮᱲᱟ ᱨᱮ ᱠᱤ ᱱᱚᱣᱟ ᱠᱚᱨᱮ ᱚᱦᱚᱫ ᱞᱟᱜᱟᱫᱚᱜᱼᱟ᱾ ᱟᱫᱚ ᱚᱱᱟᱜᱮ ᱱᱚᱰᱮ ᱱᱚᱣᱟ ᱟᱹᱲᱟᱹ ᱠᱚ ᱧᱮᱞ ᱛᱟᱵᱚᱱ ᱯᱮ ᱡᱮ ᱱᱚᱜᱼᱚ ᱱᱚᱝᱠᱟᱱᱟᱜ ᱟᱹᱲᱟᱹ ᱠᱚᱨᱮ ᱫᱚ ᱚᱦᱚᱫ ᱞᱟᱜᱟᱫᱚᱜᱼᱟ᱾ ᱡᱟᱦᱟᱸ ᱞᱮᱠᱟ ᱚᱡᱚᱜ, ᱦᱚᱨᱞᱚᱜ, ᱚᱪᱚᱜ, ᱚᱲᱟᱜ, ᱚᱲᱮᱡ, ᱚᱴᱟᱜ, ᱛᱚᱜᱚᱡ, ᱛᱚᱨᱚᱡ, ᱛᱚᱯᱚᱜ, ᱛᱚᱯᱟᱜ, ᱛᱚᱵᱟᱜ, ᱛᱚᱵᱮᱫ, ᱛᱟᱹᱠᱤᱡ, ᱛᱟᱣᱟ, ᱛᱟᱹᱬᱠᱩᱡ, ᱛᱟᱯᱟᱜ, ᱛᱤᱭᱩᱜ, ᱛᱤᱨᱢᱤ, ᱛᱮᱯᱮᱫ, ᱛᱮᱵᱟᱜ, ᱜᱚᱜ, ᱜᱚᱡᱟᱜ, ᱜᱚᱥᱮᱡ, ᱜᱩᱨᱤᱡ, ᱜᱮᱞᱮᱡ᱾ ᱱᱚᱰᱮ ᱧᱮᱞ ᱫᱟᱲᱮᱭᱟᱜ ᱠᱟᱱᱟ ᱵᱚᱱ, ᱟᱹᱰᱤ ᱜᱟᱱ ᱜᱮ ᱚᱱᱠᱟᱱ ᱟᱹᱲᱟᱹ ᱢᱮᱱᱟᱜᱼᱟ᱾ ᱱᱚᱰᱮ ᱫᱚ ᱧᱩᱱᱩᱢ ᱯᱟᱹᱨᱤᱥ ᱟᱹᱲᱟᱹ ᱫᱚ ᱵᱟᱹᱱᱩᱜ ᱟᱱᱟ᱾ ᱱᱚᱰᱮ ᱫᱚ ᱢᱤᱫ ᱫᱚ ᱠᱟᱱᱣᱟ ᱯᱟᱹᱨᱤᱥ ᱟᱹᱲᱟᱹ ᱢᱮᱱᱟᱜᱼᱟ, ᱟᱨ ᱵᱟᱝᱠᱷᱟᱱ ᱫᱚ ᱢᱮᱱᱟᱜᱼᱟ ᱤᱭᱟᱹ ᱢᱮᱱᱟᱜᱼᱟ, ᱪᱮᱫ ᱠᱚ ᱢᱮᱱᱟ, ᱱᱚᱣᱟ ᱫᱚ ᱜᱩᱱᱟᱹᱱ ᱯᱟᱹᱨᱤᱥ ᱟᱹᱲᱟᱹ᱾ ᱜᱩᱱᱟᱹᱱ ᱯᱟᱹᱨᱤᱥ ᱟᱹᱲᱟᱹ ᱫᱚ ᱟᱹᱰᱤ ᱠᱚᱢ ᱜᱮ ᱛᱟᱦᱮᱱᱟ᱾ ᱵᱟᱹᱲᱛᱤ ᱫᱚ ᱱᱚᱰᱮ ᱫᱚ ᱧᱮᱞᱚᱜ ᱠᱟᱱᱟ ᱡᱮ ᱡᱚᱛᱚ ᱜᱮ ᱠᱟᱱᱣᱟ ᱯᱟᱹᱨᱤᱥ ᱟᱹᱲᱟᱹ ᱠᱟᱱᱟ᱾ ᱟᱨ ᱛᱤᱱᱟᱹᱜ ᱜᱟᱱ ᱚᱱᱠᱟᱱᱟᱜ ᱧᱩᱱᱩᱢ ᱯᱟᱹᱨᱤᱥ ᱟᱹᱲᱟᱹ ᱦᱚᱸ ᱛᱟᱦᱮᱱᱟ, ᱡᱟᱦᱟᱸ ᱠᱤ ᱚᱱᱟ ᱧᱩᱱᱩᱢ ᱯᱟᱹᱨᱤᱥ ᱟᱹᱲᱟᱹ ᱫᱚ ᱢᱤᱢᱤᱫ ᱵᱮᱲᱟ ᱠᱟᱱᱣᱟ ᱯᱟᱹᱨᱤᱥ ᱞᱮᱠᱟ ᱵᱚ ᱟᱲᱟᱝ ᱦᱚᱪᱚᱭᱟ, ᱠᱟᱱᱣᱟ ᱯᱟᱹᱨᱤᱥ ᱞᱮᱠᱟ ᱵᱚᱱ ᱨᱚᱲᱟ᱾ ᱟᱫᱚ ᱢᱤᱫᱴᱟᱝ ᱧᱩᱱᱩᱢ ᱯᱟᱹᱨᱤᱥ ᱟᱹᱲᱟᱹ ᱡᱩᱫᱤ ᱠᱟᱱᱣᱟ ᱯᱟᱹᱨᱤᱥ ᱞᱮᱠᱟ ᱵᱚᱱ ᱵᱮᱵᱷᱟᱨᱮᱜᱼᱟ, ᱚᱱᱟ ᱵᱮᱲᱟ ᱨᱮ ᱟᱨᱦᱚᱸ ᱚᱸᱰᱮ ᱚ ᱞᱟᱜᱟᱛᱚᱜᱼᱟ᱾ ᱡᱟᱦᱟᱸ ᱞᱮᱠᱟ ᱚᱡᱚᱜ, ᱚᱡᱚᱜ ᱫᱚ ᱢᱤᱫᱴᱟᱝ ᱠᱟᱱᱣᱟ ᱯᱟᱹᱨᱤᱥ ᱟᱹᱲᱟᱹ ᱠᱟᱱᱟ, ᱚᱨᱞᱚᱜ ᱦᱚᱸ ᱠᱟᱱᱣᱟ ᱯᱟᱹᱨᱤᱥ ᱟᱹᱲᱟᱹ, ᱚᱪᱚᱜ, ᱚᱪᱚᱜ ᱢᱮ᱾ ᱚᱲᱟᱜ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱚᱲᱟᱜ ᱫᱚ ᱧᱩᱱᱩᱢ ᱯᱟᱹᱨᱤᱥ ᱟᱹᱲᱟᱹ ᱠᱟᱱ ᱨᱮᱦᱚᱸ, ᱱᱚᱣᱟ ᱫᱚ ᱟᱵᱚ ᱫᱚ ᱢᱤᱢᱤᱫ ᱵᱮᱲᱟ ᱚᱱᱠᱟ ᱦᱚᱸᱵᱚᱱ ᱵᱮᱵᱚᱦᱟᱨᱟ, ᱡᱟᱦᱟᱸ ᱠᱤ ᱚᱱᱟ ᱫᱚ ᱠᱟᱱᱣᱟ ᱯᱟᱹᱨᱤᱥ ᱞᱮᱠᱟ ᱵᱚᱱ ᱠᱟᱹᱢᱤ ᱦᱚᱪᱚᱭᱟ᱾ ᱛᱤᱱ ᱡᱚᱦᱚᱜ ᱚᱲᱟᱜ ᱟᱹᱲᱟᱹ ᱠᱟᱱᱣᱟ ᱯᱟᱹᱨᱤᱥ ᱞᱮᱠᱟ ᱵᱚᱱ ᱠᱟᱹᱢᱤ ᱦᱚᱪᱚᱭᱟ, ᱚᱱᱟ ᱵᱮᱲᱟ ᱨᱮᱫᱚ ᱚᱸᱰᱮ ᱫᱚ ᱚᱜ ᱨᱮ ᱚᱦᱚᱜ ᱞᱟᱜᱟᱛᱚᱜᱼᱟ᱾ ᱚᱲᱮᱡ ᱦᱚᱸ, ᱱᱚᱣᱟ ᱦᱚᱸ ᱠᱟᱱᱣᱟ ᱯᱟᱹᱨᱤᱥ ᱟᱹᱲᱟᱹ, ᱚᱴᱟᱜ, ᱛᱚᱜᱚᱡ, ᱛᱚᱨᱚᱡ᱾ ᱛᱚᱨᱚᱡ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱮᱱᱠᱷᱟᱱ ᱧᱩᱱᱩᱢ ᱯᱟᱹᱨᱤᱥ ᱟᱹᱲᱟᱹ ᱠᱟᱱ ᱨᱮᱦᱚᱸ ᱢᱤᱢᱤᱫ ᱵᱮᱲᱟ ᱚᱱᱠᱟ ᱵᱚ ᱨᱚᱲᱟ, ᱢᱤᱢᱤᱫᱴᱟᱝ ᱡᱟᱭᱜᱟ ᱨᱮ ᱟᱵᱚ ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱡᱟᱦᱟᱸ ᱡᱟᱦᱟᱸ ᱴᱷᱟᱶ ᱨᱮ ᱟᱵᱚ ᱯᱟᱨᱦᱟᱲ ᱵᱚᱱ ᱟᱲᱟᱝ ᱦᱚᱪᱚᱭᱟ, ᱚᱱᱟ ᱚᱱᱟ ᱴᱷᱟᱶ ᱨᱮᱫᱚ ᱟᱨᱦᱚᱸ ᱱᱚᱣᱟ ᱟᱡ ᱨᱮ ᱚᱦᱚᱫ ᱞᱟᱜᱟᱛᱚᱜᱼᱟ᱾ ᱛᱚᱯᱚᱜ, ᱛᱚᱯᱟᱜ, ᱛᱚᱵᱟᱜ, ᱛᱚᱵᱮᱫ, ᱛᱟᱹᱠᱤᱡ, ᱛᱟᱣᱟᱜ, ᱱᱚᱣᱟ ᱠᱚ ᱡᱷᱚᱛᱚ ᱠᱟᱱᱣᱟ ᱯᱟᱹᱨᱤᱥ ᱟᱹᱲᱟᱹ ᱠᱟᱱᱟ᱾ ᱟᱨ ᱱᱚᱰᱮ ᱡᱟᱦᱟᱸᱧ ᱨᱚᱲ ᱦᱚᱪᱚᱭᱮᱫᱼᱟ, ᱟᱲᱟᱝ ᱦᱚᱪᱚᱭᱮᱫᱼᱟ, ᱱᱚᱰᱮ ᱫᱚ ᱡᱷᱚᱛᱚ ᱛᱟᱹᱯᱩᱜ ᱜᱤᱧ ᱟᱲᱟᱝ ᱦᱚᱪᱚᱭᱮᱫᱼᱟ, ᱢᱩᱞ ᱟᱹᱲᱟᱹ ᱫᱚ ᱛᱟᱹᱯᱩᱜ ᱟᱲᱟᱝ ᱠᱟᱱᱟ᱾ ᱮᱱᱠᱷᱟᱱ ᱱᱚᱝᱠᱟᱱᱟᱜ ᱟᱹᱲᱟᱹ ᱜᱮ ᱟᱵᱚ ᱛᱤᱱ ᱡᱚᱦᱚᱜ ᱟᱹᱭᱟᱹᱛ ᱨᱮᱵᱚᱱ ᱵᱮᱵᱷᱟᱨᱟ, ᱩᱱ ᱡᱚᱦᱚᱜ ᱫᱚ ᱱᱚᱣᱟ ᱠᱚ ᱢᱤᱢᱤᱫ ᱵᱮᱲᱟ ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱡᱟᱦᱟᱸ ᱡᱟᱦᱟᱸ ᱵᱮᱲᱟ ᱨᱮ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱫᱼᱟ, ᱚᱱᱟ ᱚᱱᱟ ᱵᱮᱲᱟ ᱨᱮᱫᱚ ᱟᱨᱦᱚᱸ ᱱᱚᱣᱟ ᱚᱜ ᱠᱚᱨᱮ, ᱩᱫ ᱠᱚᱨᱮ, ᱟᱡ ᱠᱚᱨᱮ, ᱚᱜ ᱨᱮ, ᱩᱫ ᱨᱮ, ᱟᱡ ᱨᱮ, ᱱᱚᱣᱟ ᱠᱚᱨᱮ ᱫᱚ ᱟᱨᱦᱚᱸ ᱚᱦᱚᱫ ᱞᱟᱜᱟᱛᱚᱜᱼᱟ᱾ ᱪᱮᱫᱟᱜ ᱥᱮ ᱚᱱᱟ ᱵᱮᱲᱟ ᱨᱮᱫᱚ ᱟᱵᱚ ᱚᱱᱟ ᱫᱚ ᱯᱟᱨᱦᱟᱲ ᱜᱮᱵᱚᱱ ᱟᱲᱟᱝ ᱦᱚᱪᱚᱭᱟ᱾ ᱛᱚᱵᱮᱫ, ᱛᱟᱹᱠᱤᱡ, ᱛᱟᱣᱟᱜ, ᱛᱟᱹᱬᱠᱩᱡ, ᱛᱟᱯᱟᱜ, ᱛᱤ ᱛᱤᱭᱩᱜ, ᱛᱤᱨᱢᱤᱫ, ᱛᱮᱯᱮᱫ, ᱛᱮᱵᱟᱜ, ᱜᱚᱜ, ᱱᱚᱣᱟ ᱠᱚᱫᱚ ᱦᱩᱭᱩᱜ ᱠᱟᱱᱟ ᱡᱚᱛᱚ ᱠᱟᱱᱣᱟ ᱯᱟᱹᱨᱤᱥ ᱟᱹᱲᱟᱹ, ᱵᱷᱟᱨᱵ᱾ ᱟᱨ ᱱᱚᱰᱮ ᱜᱚᱡᱟᱜ ᱡᱟᱦᱟᱸ ᱢᱮᱱᱚᱜ ᱠᱟᱱᱟ, ᱜᱚᱡᱟᱜ, ᱜᱚᱡᱟᱜ ᱜᱮᱭᱟ ᱢᱤᱫᱴᱮᱱ, ᱜᱚᱡᱟᱜ ᱢᱟᱱᱮ ᱫᱚ ᱪᱩᱭᱦᱩᱨ, ᱱᱚᱣᱟ ᱫᱚ ᱦᱩᱭᱩᱜ ᱠᱟᱱᱟ ᱜᱩᱱᱩᱱ ᱯᱟᱹᱨᱤᱥ ᱟᱹᱲᱟᱹ᱾ ᱜᱩᱱᱩᱱ ᱯᱟᱹᱨᱤᱥ ᱟᱹᱲᱟᱹ ᱠᱟᱱ ᱨᱮᱦᱚᱸ ᱱᱚᱣᱟ ᱟᱹᱭᱟᱹᱛ ᱠᱚᱨᱮ ᱛᱤᱱ ᱡᱚᱦᱚᱜ ᱟᱵᱚ ᱵᱚᱱ ᱵᱮᱵᱷᱟᱨᱟ, ᱢᱤᱢᱤᱫᱴᱟᱝ ᱡᱟᱭᱜᱟ ᱨᱮ, ᱡᱟᱦᱟᱸ ᱡᱟᱭᱜᱟ ᱨᱮ ᱟᱵᱚ ᱯᱟᱨᱦᱟᱲᱤ ᱠᱚᱵᱚᱱ ᱟᱲᱟᱝ ᱦᱚᱪᱚᱭᱟ ᱨᱚᱲ ᱡᱚᱦᱚᱜ, ᱚᱱᱟ ᱡᱟᱭᱜᱟ ᱨᱮᱫᱚ ᱟᱨᱦᱚᱸ ᱚᱞ ᱡᱚᱦᱚᱜ ᱫᱚ ᱚᱱᱟᱨᱮ ᱚᱜ ᱨᱮ ᱟᱵᱚ ᱚᱦᱚᱫ ᱵᱚ ᱞᱟᱜᱟᱣᱟ᱾ ᱜᱚᱡᱟᱜ, ᱜᱚᱡᱟᱜ ᱵᱚ ᱢᱮᱱᱮᱜᱼᱟ, ᱱᱚᱣᱟ ᱫᱚ ᱱᱚᱰᱮ ᱫᱚ ᱛᱟᱹᱯᱩ ᱜᱮᱵᱚᱱ ᱟᱲᱟᱝ ᱦᱚᱪᱚᱭᱮᱜᱼᱟ᱾ ᱟᱨ ᱛᱤᱱ ᱡᱚᱦᱚᱜ ᱵᱚ ᱢᱮᱱᱟ ᱜᱚᱡᱟᱜᱽ ᱢᱮ, ᱦᱟᱯᱟ ᱢᱤᱫ ᱦᱚᱲ ᱦᱟᱯᱟ ᱥᱮ ᱢᱤᱫᱴᱟᱝ ᱠᱟᱲᱮᱡ ᱛᱟᱱᱟᱜ ᱮ ᱦᱩᱥᱤᱨᱮᱜᱼᱟᱭ ᱥᱮ ᱤᱭᱟᱹᱭᱮᱜᱼᱟᱭ, ᱢᱟᱱᱮ ᱪᱩᱭᱦᱩᱨᱮᱜᱼᱟᱭ, ᱪᱩᱭᱦᱩᱨᱮᱜᱼᱟᱭ, ᱟᱫᱚ ᱵᱚ ᱢᱮᱛᱟᱭᱟ ᱜᱚᱡᱟᱜᱽ ᱢᱮ᱾ ᱜᱚᱡᱟᱜᱽ ᱢᱮ ᱵᱚ ᱢᱮᱛᱟᱭᱟ᱾ ᱛᱤᱱ ᱡᱚᱦᱚᱜ ᱢᱮᱛᱟᱭ ᱠᱟᱱᱟ ᱢᱤᱫ ᱦᱚᱲ ᱡᱮ ᱜᱚᱡᱟᱜᱽ ᱢᱮ, ᱟᱨ ᱠᱟᱹᱴᱤᱡ ᱜᱚᱡᱟᱜᱽ ᱢᱮ, ᱱᱚᱣᱟ ᱦᱟᱯᱟ ᱟᱨ ᱠᱟᱹᱴᱤᱡ ᱜᱚᱡᱟᱜᱽ ᱢᱮ᱾ ᱚᱱᱠᱟ ᱵᱚᱱ ᱢᱮᱱ ᱵᱮᱲᱟ ᱨᱮ ᱱᱚᱣᱟ ᱜᱚᱡᱟᱜ ᱫᱚ ᱩᱱ ᱡᱚᱦᱚᱜ ᱫᱚ ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱣᱟ ᱛᱤᱱ ᱡᱚᱦᱚᱜ ᱵᱚᱱ ᱚᱞᱟ, ᱱᱚᱝᱠᱟᱱᱟᱜ ᱟᱲᱟᱝ ᱟᱹᱲᱟᱹ ᱛᱤᱱ ᱡᱚᱦᱚᱜ ᱵᱚᱱ ᱚᱞᱟ ᱡᱮ ᱜᱚᱡᱟᱜᱽ ᱢᱮ, ᱩᱱ ᱡᱚᱦᱚᱜ ᱫᱚ ᱚᱜ ᱨᱮ ᱚᱦᱚᱫ ᱵᱚ ᱞᱟᱜᱟᱣᱟ᱾ ᱜᱚᱥᱮᱡ, ᱜᱩᱨᱤᱡ, ᱜᱮᱞᱮᱡ, ᱱᱚᱣᱟ ᱠᱚ ᱡᱚᱛᱚ ᱠᱟᱱᱣᱟ ᱯᱟᱹᱨᱤᱥ ᱟᱹᱲᱟᱹ ᱠᱟᱱᱟ᱾ ᱟᱫᱚ ᱱᱚᱰᱮ ᱡᱟᱦᱟᱸ ᱵᱚᱱ ᱧᱮᱞᱟ, ᱵᱟᱹᱲᱛᱤ ᱫᱚ ᱠᱟᱱᱣᱟ ᱯᱟᱹᱨᱤᱥ ᱟᱹᱲᱟᱹ ᱜᱮ, ᱚᱱᱟ ᱥᱟᱶᱛᱮ ᱛᱤᱱᱟᱹᱜ ᱜᱟᱱ ᱫᱚ ᱜᱩᱱᱩᱱ ᱯᱟᱹᱨᱤᱥ ᱟᱹᱲᱟᱹ ᱛᱟᱦᱮᱱᱟ ᱟᱨ ᱛᱤᱱᱟᱹᱜ ᱜᱟᱱ ᱫᱚ ᱧᱩᱱᱩᱢ ᱯᱟᱹᱨᱤᱥ ᱟᱹᱲᱟᱹ ᱦᱚᱸ ᱛᱟᱦᱮᱱᱟ᱾ ᱧᱩᱱᱩᱢ ᱯᱟᱹᱨᱤᱥ ᱟᱹᱲᱟᱹ ᱛᱤᱱ ᱡᱚᱦᱚᱜ ᱟᱵᱚ ᱠᱟᱱᱣᱟ ᱯᱟᱹᱨᱤᱥ ᱞᱮᱠᱟ ᱵᱚᱱ ᱵᱮᱵᱷᱟᱨ ᱜᱮᱭᱟ, ᱚᱱᱟ ᱵᱮᱲᱟ ᱨᱮ ᱚᱱᱟ ᱫᱚ ᱚᱱᱟᱨᱮ ᱚᱦᱚᱫ ᱞᱟᱜᱟᱜ ᱛᱟᱵᱚᱱᱟ᱾ ᱚᱱᱟ ᱜᱮᱵᱚᱱ ᱧᱮᱞᱟ ᱛᱤᱱᱟᱹᱜ ᱜᱟᱱ ᱟᱹᱲᱟᱹ ᱞᱟᱛᱟᱨ ᱨᱮ ᱡᱮ ᱚᱠᱟ ᱞᱮᱠᱟ ᱟᱵᱚ ᱚᱠᱟ ᱵᱮᱲᱟ ᱨᱮ ᱚᱦᱚᱫ ᱵᱚ ᱞᱟᱜᱟᱣᱮᱜᱼᱟ ᱟᱨ ᱚᱠᱟ ᱵᱮᱲᱟ ᱨᱮᱫᱚ ᱚᱦᱚᱫ ᱵᱟᱵᱚ ᱞᱟᱜᱟᱣᱮᱜᱼᱟ᱾ ᱱᱚᱰᱮ ᱟᱨᱦᱚᱸ ᱞᱚᱦᱚᱨ, ᱞᱚᱥᱚᱫ, ᱞᱚᱥᱟᱜ, ᱞᱟᱹᱯᱩᱜ, ᱞᱟᱯᱮᱫ, ᱞᱮᱯᱮᱡ, ᱞᱩᱵᱩᱜ, ᱞᱮᱵᱮᱫ, ᱟᱸᱡᱮᱫ, ᱟᱢᱟᱜ, ᱟᱨᱟᱜ, ᱟᱨᱮᱡ, ᱟᱸᱫᱟᱜ᱾ ᱱᱚᱰᱮ ᱠᱟᱱᱣᱟ ᱯᱟᱹᱨᱤᱥ ᱢᱮᱱᱟᱜᱼᱟ ᱟᱨ ᱢᱮᱱᱟᱜᱼᱟ ᱜᱩᱱᱩᱱ ᱯᱟᱹᱨᱤᱥ ᱟᱹᱲᱟᱹ᱾ ᱞᱚᱦᱚᱫ, ᱞᱚᱥᱚᱫ, ᱞᱚᱥᱟᱜ, ᱞᱟᱹᱯᱩᱜ, ᱱᱚᱣᱟ ᱠᱚ ᱡᱚᱛᱚ ᱠᱟᱱᱣᱟ ᱯᱟᱹᱨᱤᱥ ᱟᱹᱲᱟᱹ᱾ ᱞᱟᱯᱮᱫ ᱠᱟᱱᱣᱟ ᱯᱟᱹᱨᱤᱥ ᱟᱹᱲᱟᱹ ᱠᱟᱱᱟ᱾ ᱞᱮᱯᱮᱡ ᱫᱚ ᱦᱩᱭᱩᱜ ᱠᱟᱱᱟ ᱜᱩᱱᱩᱱ ᱯᱟᱹᱨᱤᱥ ᱟᱹᱲᱟᱹ᱾ ᱞᱩᱵᱩᱜ, ᱞᱮᱵᱮᱫ, ᱱᱚᱣᱟ ᱠᱚᱫᱚ ᱦᱩᱭᱩᱜ ᱠᱟᱱᱟ ᱞᱩᱵᱩᱜ, ᱞᱮᱵᱮᱫ᱾ ᱞᱩᱵᱩᱜ ᱫᱚ ᱱᱚᱣᱟ ᱫᱚ ᱧᱩᱱᱩᱢ ᱯᱟᱹᱨᱤᱥ ᱟᱹᱲᱟᱹ᱾ ᱤᱠᱷᱟᱹᱱ ᱢᱤᱢᱤᱫ ᱵᱮᱲᱟ ᱱᱚᱣᱟ ᱛᱟᱹᱯᱩ ᱦᱚᱸ ᱟᱲᱟᱝᱚᱜᱼᱟ ᱟᱨ ᱢᱤᱢᱤᱫ ᱵᱮᱲᱟ ᱫᱚ ᱱᱚᱣᱟ ᱫᱚ ᱯᱟᱨᱦᱟᱲ ᱦᱚᱸ ᱟᱲᱟᱝᱚᱜᱼᱟ᱾ ᱞᱮᱵᱮᱫ, ᱠᱟᱱᱟ ᱯᱟᱹᱨᱤᱥ ᱟᱹᱲᱟᱹ᱾ ᱟᱸᱡᱮᱫ, ᱜᱩᱱᱟᱹᱱ ᱯᱟᱹᱨᱤᱥ ᱟᱹᱲᱟᱹ᱾ ᱟᱢᱟᱜ, ᱟᱨᱟᱜ, ᱟᱨᱟᱜ ᱦᱚᱸ ᱜᱩᱱᱟᱹᱱ ᱯᱟᱹᱨᱤᱥ ᱟᱹᱲᱟᱹ ᱠᱟᱱᱟ᱾ ᱟᱨᱮᱡ, ᱟᱸᱫᱟ, ᱟᱹᱬᱤᱡ, ᱟᱲᱟᱜ, ᱟᱨᱮᱡ, ᱟᱸᱫᱟ, ᱟᱹᱬᱤᱡ, ᱱᱚᱣᱟ ᱠᱚᱫᱚ ᱠᱟᱱᱣᱟ ᱯᱟᱹᱨᱤᱥ ᱟᱹᱲᱟᱹ᱾ ᱟᱲᱟᱜ ᱫᱚ, ᱱᱚᱣᱟ ᱫᱚ ᱠᱟᱱᱣᱟ ᱯᱟᱹᱨᱤᱥ ᱦᱚᱸ ᱠᱟᱱᱟ ᱟᱨ ᱧᱩᱱᱩᱢ ᱯᱟᱹᱨᱤᱥ ᱦᱚᱸ ᱠᱟᱱᱟ᱾ ᱵᱷᱟᱨᱵ ᱨᱮᱦᱚᱸ ᱦᱤᱡᱩᱜᱼᱟ ᱟᱨ ᱱᱟᱣᱩᱱ ᱨᱮᱦᱚᱸ ᱦᱤᱡᱩᱜᱼᱟ᱾ ᱟᱲᱟᱜ ᱫᱚ, ᱟᱲᱟᱜ ᱠᱟᱜ ᱢᱮ, ᱛᱤᱱ ᱡᱚᱦᱚᱜ ᱵᱚ ᱢᱮᱱᱟ, ᱟᱲᱟᱜ ᱠᱟᱜ ᱢᱮ᱾ ᱥᱟᱵᱟᱜ ᱡᱤᱱᱤᱥ ᱛᱤᱱ ᱡᱚᱦᱚᱜ ᱟᱲᱟᱜ ᱠᱟᱜ ᱢᱮ ᱢᱮᱱᱛᱮ ᱵᱚ ᱢᱮᱱᱟ, ᱩᱱ ᱡᱚᱦᱚᱜ ᱫᱚ ᱚᱱᱟ ᱫᱚ ᱠᱟᱱᱣᱟ ᱯᱟᱹᱨᱤᱥ ᱞᱮᱠᱟ ᱵᱚᱱ ᱵᱮᱵᱷᱟᱨᱮᱜᱼᱟ᱾ ᱟᱨ ᱵᱟᱝᱠᱷᱟᱱ ᱵᱚ ᱢᱮᱱᱟ ᱟᱲᱟᱜ ᱥᱟᱠᱟᱢ, ᱟᱲᱟᱜ ᱞᱮ ᱩᱛᱩ ᱟᱠᱟᱜᱼᱟ, ᱩᱱ ᱡᱚᱦᱚᱜ ᱫᱚ ᱚᱱᱟ ᱫᱚ ᱧᱩᱱᱩᱢ ᱯᱟᱹᱨᱤᱥ ᱞᱮᱠᱟ᱾ ᱟᱫᱚ ᱱᱚᱝᱠᱟᱱᱟᱜ ᱦᱚᱸ ᱟᱹᱰᱤ ᱜᱟᱱ ᱟᱹᱲᱟᱹ ᱢᱮᱱᱟᱜᱼᱟ, ᱡᱟᱦᱟᱸ ᱠᱤ ᱟᱹᱲᱟᱹ ᱢᱤᱫ ᱞᱮᱠᱟ ᱜᱮᱵᱚ ᱟᱲᱟᱝᱟ, ᱚᱞ ᱦᱚᱸ ᱢᱤᱫ ᱞᱮᱠᱟ ᱜᱮᱵᱚᱱ ᱚᱞᱟ, ᱤᱠᱷᱟᱹᱱ ᱚᱱᱟ ᱵᱟᱨ ᱞᱮᱠᱟᱭ ᱠᱟᱹᱢᱤᱭᱟ᱾ ᱚᱠᱟ ᱵᱮᱲᱟ ᱨᱮᱫᱚ ᱠᱟᱱᱣᱟ ᱯᱟᱹᱨᱤᱥ ᱞᱮᱠᱟᱭ ᱠᱟᱹᱢᱤᱭᱟ, ᱚᱠᱟ ᱨᱮᱫᱚ ᱧᱩᱱᱩᱢ ᱯᱟᱹᱨᱤᱥ ᱞᱮᱠᱟ᱾ ᱟᱴᱮᱫ, ᱱᱚᱣᱟ ᱠᱚ᱾ ᱱᱚᱝᱠᱟ ᱜᱮ ᱟᱹᱰᱤ ᱟᱹᱰᱤ ᱟᱹᱲᱟᱹ ᱫᱚᱦᱚ ᱟᱠᱟᱫ, ᱚᱜ ᱨᱮᱱᱟᱜ ᱟᱹᱲᱟᱹᱧ ᱫᱚ ᱫᱮᱠᱷᱟᱣ ᱟᱠᱟᱫᱼᱟ᱾ ᱤᱱᱟᱹ ᱛᱟᱭᱚᱢ ᱱᱚᱰᱮ ᱞᱚ ᱨᱮᱱᱟᱜ ᱟᱹᱲᱟᱹᱧ ᱫᱮᱠᱷᱟᱣ ᱟᱠᱟᱫᱼᱟ, ᱟ ᱨᱮᱱᱟᱜ ᱟᱹᱲᱟᱹᱧ ᱫᱮᱠᱷᱟᱣ ᱟᱠᱟᱫᱼᱟ, ᱱᱚᱰᱮ ᱟ ᱫᱷᱟᱹᱵᱤᱡ ᱜᱤᱧ ᱢᱩᱪᱟᱹᱫ ᱟᱠᱟᱫᱼᱟ᱾ ᱟᱨᱦᱚᱸ ᱚᱱᱠᱟ ᱜᱮ ᱟᱠ, ᱟᱡ, ᱟᱢ, ᱟᱹᱣ, ᱱᱚᱝᱠᱟ ᱢᱟᱱᱮ ᱟᱹᱰᱤ ᱟᱹᱰᱤ ᱟᱹᱲᱟᱹ ᱛᱟᱵᱚᱱ ᱢᱮᱱᱟᱜᱼᱟ᱾ ᱟᱹᱰᱤ ᱟᱹᱰᱤ ᱟᱹᱲᱟᱹ ᱢᱮᱱᱟᱜᱼᱟ, ᱡᱟᱦᱟᱸ ᱠᱚᱫᱚ ᱟᱵᱚ ᱛᱟᱹᱯᱩᱜ ᱜᱮᱵᱚᱱ ᱟᱲᱟᱝ ᱚᱪᱚᱭᱟ ᱨᱚᱲ ᱫᱚ᱾ ᱛᱟᱹᱯᱩᱜ ᱜᱮᱵᱚᱱ ᱟᱲᱟᱝ ᱚᱪᱚᱭᱟ᱾ ᱚᱱᱠᱟᱱᱟᱜ ᱟᱨᱦᱚᱸ ᱟᱹᱰᱤ ᱜᱟᱱ ᱟᱹᱲᱟᱹ ᱢᱮᱱᱟᱜᱼᱟ, ᱡᱟᱦᱟᱸ ᱠᱤ ᱛᱟᱹᱯᱩᱜ ᱦᱚᱸᱵᱚᱱ ᱟᱲᱟᱝ ᱚᱪᱚᱭᱟ ᱟᱨ ᱯᱟᱨᱦᱟᱲ ᱦᱚᱸᱵᱚᱱ ᱟᱲᱟᱝ ᱚᱪᱚᱭᱟ᱾ ᱞᱟᱹᱠᱛᱤ ᱡᱟᱹᱱᱤᱡ ᱚᱱᱟ ᱫᱚ ᱚᱠᱟ ᱵᱮᱲᱟ ᱨᱮ ᱚᱠᱟ ᱞᱮᱠᱟ ᱵᱚᱱ ᱟᱲᱟᱝ ᱚᱪᱚᱭᱟ, ᱚᱱᱟ ᱨᱮᱭᱟᱜ ᱱᱚᱰᱮ ᱵᱟᱨᱭᱟ ᱯᱮᱭᱟ ᱫᱤᱠᱟᱹ ᱞᱮᱠᱟᱛᱮ ᱵᱚᱱ ᱧᱮᱞᱟ᱾ ᱱᱚᱰᱮ ᱡᱟᱦᱟᱸ ᱞᱮᱠᱟ ᱱᱟᱜ ᱚᱡᱚᱜ, ᱪᱮᱛᱟᱱ ᱩᱛᱟᱹᱨ ᱨᱮ ᱱᱚᱣᱟ ᱤᱭᱟᱹ ᱨᱤᱧ ᱫᱮᱠᱷᱟᱣ ᱞᱮᱫ ᱛᱟᱦᱮᱸᱫ ᱚᱡᱚᱜ᱾ ᱚᱡᱚᱜ ᱫᱚ ᱢᱤᱫᱴᱟᱝ ᱠᱟᱱᱣᱟ ᱯᱟᱹᱨᱤᱥ ᱟᱹᱲᱟᱹ ᱠᱟᱱᱟ᱾ ᱱᱚᱰᱮ ᱫᱚ ᱱᱚᱰᱮ ᱨᱮᱱᱟᱜ ᱢᱩᱲ ᱟᱹᱲᱟᱹ ᱥᱮ ᱢᱩᱲ ᱟᱲᱟᱝ ᱫᱚ ᱛᱟᱹᱯᱩᱜ ᱜᱮ ᱟᱲᱟᱝᱚᱜᱼᱟ᱾ ᱤᱠᱷᱟᱹᱱ ᱱᱚᱣᱟ ᱚᱡᱚᱜ ᱢᱤᱫᱴᱟᱝ ᱛᱟᱹᱯᱩᱜ ᱟᱲᱟᱝ ᱟᱹᱲᱟᱹ ᱟᱵᱚ ᱛᱤᱱ ᱡᱚᱦᱚᱜ ᱟᱹᱭᱟᱹᱛ ᱨᱮᱵᱚᱱ ᱵᱮᱵᱷᱟᱨᱮᱜᱼᱟ, ᱩᱱ ᱡᱚᱦᱚᱜ ᱚᱱᱟ ᱫᱚ ᱢᱤᱢᱤᱫ ᱵᱮᱲᱟ ᱛᱟᱹᱯᱩᱜ ᱜᱮᱵᱚᱱ ᱟᱲᱟᱝᱟ ᱟᱨ ᱢᱤᱢᱤᱫ ᱵᱮᱲᱟ ᱫᱚ ᱚᱱᱟ ᱫᱚ ᱯᱟᱨᱦᱟᱲ ᱜᱮᱵᱚᱱ ᱟᱲᱟᱝ ᱚᱪᱚᱭᱟ᱾ ᱛᱚᱵᱮ ᱚᱱᱟᱜᱮ ᱚᱠᱟ ᱞᱮᱠᱟ ᱟᱹᱭᱟᱹᱛ ᱨᱮᱵᱚᱱ ᱵᱮᱵᱷᱟᱨᱮᱜᱼᱟ, ᱚᱠᱟ ᱞᱮᱠᱟ ᱵᱚᱱ ᱟᱲᱟᱝ ᱚᱪᱚᱭᱟ, ᱚᱠᱟ ᱞᱮᱠᱟ ᱵᱚᱱ ᱨᱚᱲᱮᱜᱼᱟ, ᱚᱱᱟ ᱱᱚᱰᱮ ᱵᱚᱱ ᱧᱮᱞᱟ᱾ ᱱᱚᱰᱮ ᱱᱟᱦᱟᱜ ᱟᱵᱚ ᱧᱮᱞ ᱵᱚᱱ ᱡᱮ ᱚᱡᱚᱜ ᱫᱚ ᱢᱩᱲ ᱟᱹᱲᱟᱹ ᱠᱟᱱᱟ᱾ ᱜᱟᱥᱟᱣ ᱠᱟᱛᱮ ᱞᱟᱜᱟᱣ᱾ ᱚᱡᱚᱜ ᱫᱚ ᱢᱤᱫᱴᱟᱝ ᱪᱮᱫ ᱥᱩᱱᱩᱢ ᱠᱚᱵᱚᱱ ᱚᱡᱚᱜᱟ, ᱵᱟᱠᱷᱟᱱ ᱡᱟᱦᱟᱱᱟᱜ ᱯᱟᱣᱰᱟᱨ ᱠᱚᱵᱚᱱ ᱚᱡᱚᱜᱟ, ᱜᱟᱥᱟᱣ ᱠᱟᱛᱮ ᱵᱚ ᱞᱟᱜᱟᱣᱟ᱾ ᱟᱫᱚ ᱚᱱᱟᱜᱮ ᱚᱡᱚᱜ, ᱥᱩᱱᱩᱢ ᱚᱡᱚᱜ ᱠᱟᱛᱮ ᱦᱤᱡᱩᱜ ᱢᱮ᱾ ᱥᱩᱱᱩᱢ ᱚᱡᱚᱜ ᱠᱟᱛᱮ ᱦᱤᱡᱩᱜ ᱢᱮ, ᱛᱤᱱ ᱡᱚᱦᱚᱜ ᱵᱚ ᱢᱮᱱᱮᱜᱼᱟ, ᱱᱚᱰᱮ ᱫᱚ ᱟᱲᱟᱝ ᱦᱚᱪᱚᱭᱮᱜᱼᱟ᱾ ᱛᱟᱹᱯᱩ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱛᱤᱱ ᱡᱚᱦᱚᱜ ᱵᱚᱱ ᱚᱞᱮᱜᱼᱟ, ᱩᱱ ᱡᱚᱦᱚᱜ ᱫᱚ ᱱᱚᱣᱟ ᱟᱫ, ᱚᱜ ᱨᱮᱫᱚ ᱚᱦ ᱫᱚ ᱵᱟᱝ ᱞᱟᱜᱟᱛᱚᱜ ᱠᱟᱱᱟ, ᱪᱮᱫᱟᱜ ᱥᱮ ᱱᱚᱰᱮ ᱫᱚ ᱛᱟᱹᱯᱩ ᱜᱮᱵᱚᱱ ᱟᱲᱟᱝ ᱦᱚᱪᱚᱭᱮᱜᱼᱟ᱾ ᱥᱩᱱᱩᱢ ᱚᱡᱚᱜ ᱠᱟᱛᱮ ᱦᱤᱡᱩᱜ ᱢᱮ᱾ ᱟᱨ ᱚᱱᱟᱜᱮ ᱞᱟᱛᱟᱨ ᱨᱮᱫᱚ ᱵᱚᱱ ᱚᱞᱮᱜᱼᱟ, ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜᱼᱟ᱾ ᱢᱤᱫᱴᱮᱱ ᱜᱤᱫᱽᱨᱟᱹ ᱛᱮᱱᱟᱜ ᱵᱚᱱ ᱢᱮᱛᱟᱭᱟ ᱡᱮ, "ᱥᱩᱱᱩᱢ ᱚᱡᱚᱜ ᱠᱟᱛᱮ ᱦᱤᱡᱩᱜ ᱢᱮ", ᱱᱚᱣᱟ ᱵᱮᱲᱟ ᱨᱮᱫᱚ ᱱᱚᱰᱮ ᱫᱚ ᱟᱵᱚ ᱫᱚ ᱛᱟᱹᱯᱩ ᱜᱮᱵᱚᱱ ᱟᱲᱟᱝ ᱦᱚᱪᱚᱭᱮᱭᱟ᱾ ᱤᱠᱷᱟᱹᱱ ᱚᱱᱟ ᱚᱡᱚᱜ ᱟᱹᱲᱟᱹ ᱜᱮ ᱞᱟᱛᱟᱨ ᱨᱮᱫᱚ ᱵᱚᱱ ᱢᱮᱱᱮᱜᱼᱟ ᱡᱮ, "ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜᱼᱟ᱾" ᱱᱚᱰᱮ ᱟᱨᱦᱚᱸ ᱪᱮᱫ ᱵᱚ ᱪᱤᱠᱟᱹ ᱟᱠᱟᱫᱼᱟ? ᱢᱟᱱᱮ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱯᱟᱨᱦᱟᱲ ᱟᱲᱟᱝ ᱟᱹᱲᱟᱹ ᱟᱵᱚ ᱛᱤᱱ ᱡᱚᱦᱚᱜ ᱵᱚᱱ ᱚᱞᱟ, ᱚᱱᱟ ᱚᱜ ᱨᱮᱫᱚ ᱚᱦᱚᱫ ᱵᱚ ᱞᱟᱜᱟᱣᱟ᱾ ᱚᱦᱚᱫ ᱵᱚ ᱞᱟᱜᱟᱣ ᱞᱮ ᱮᱱᱟᱝ ᱜᱮ ᱱᱚᱣᱟ ᱟᱹᱲᱟᱹ ᱨᱮᱱᱟᱜ ᱟᱲᱟᱝ ᱫᱚ ᱯᱩᱥᱴᱟᱹᱜ ᱠᱟᱱᱟ᱾ ᱟᱵᱚ ᱡᱟᱦᱟᱸ ᱞᱮᱠᱟ ᱵᱚᱱ ᱨᱚᱲᱮᱜᱼᱟ, ᱚᱱᱠᱟ ᱟᱲᱟᱝ᱾ ᱟᱨ ᱵᱚᱱ ᱢᱮᱱᱟ ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜ᱾ ᱡᱩᱫᱤ ᱵᱚᱱ ᱢᱮᱱᱟ, "ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜ", ᱱᱚᱰᱮ ᱫᱚ ᱩᱱᱤ ᱜᱤᱫᱽᱨᱟᱹ ᱞᱮᱠᱟᱱ ᱟᱲᱟᱝᱟᱜ ᱜᱮ ᱟᱲᱟᱝ ᱠᱟᱱᱟ᱾ ᱟᱫᱚ ᱡᱟᱦᱟᱸ ᱟᱵᱚ ᱢᱤᱫᱴᱟᱝ ᱴᱷᱟᱹᱣᱠᱟᱹ ᱥᱟᱺᱦᱤᱡ ᱟᱲᱟᱝ ᱥᱟᱱᱟᱭᱮᱫ ᱵᱚᱱᱟ, ᱮᱱᱠᱷᱟᱱ ᱚᱱᱟ ᱵᱮᱲᱟ ᱨᱮᱫᱚ ᱟᱵᱚ ᱫᱚ ᱱᱚᱣᱟ ᱫᱚ ᱱᱚᱝᱠᱟ ᱵᱚᱱ ᱟᱲᱟᱝᱟ ᱡᱮ, "ᱥᱩᱱᱩᱢ ᱵᱟᱢ ᱚᱡᱚᱜ", ᱚᱡᱚᱜ ᱟᱨ ᱚᱡᱚᱜ, ᱚᱸᱰᱮ ᱱᱟᱦᱟᱜ ᱟᱲᱟᱝ ᱴᱷᱤᱠᱟᱹ ᱫᱚᱦᱚᱭ ᱛᱟᱵᱚᱱ ᱯᱮ ᱡᱮ ᱚᱡᱚᱜ ᱢᱮᱱᱮᱫ ᱠᱷᱟᱱ ᱫᱚ ᱛᱟᱹᱯᱩ ᱜᱮ ᱟᱲᱟᱝᱚᱜ ᱠᱟᱱᱟ, ᱚᱡᱚᱜ ᱢᱮᱱᱮᱫ ᱠᱷᱟᱱ ᱫᱚ ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ, ᱡᱟᱦᱟᱸ ᱠᱷᱟᱹᱛᱤᱨ ᱟᱵᱚ ᱫᱚ ᱚᱦᱚᱫ ᱵᱚ ᱞᱟᱜᱟᱣᱟᱜ ᱠᱟᱱᱟ᱾ ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜᱼᱟ᱾ ᱚᱱᱮ ᱱᱚᱝᱠᱟ ᱦᱚᱸᱵᱚ ᱨᱚᱲᱟ ᱟᱵᱚ᱾ ᱟᱫᱚ ᱱᱚᱝᱠᱟ ᱛᱤᱱ ᱵᱚ ᱨᱚᱲᱟ, ᱟᱨ ᱱᱚᱣᱟ ᱨᱚᱲ ᱠᱟᱛᱷᱟ ᱡᱩᱫᱤ ᱟᱵᱚ ᱵᱚ ᱚᱞᱮᱜᱼᱟ ᱵᱚᱱ, ᱮᱱᱠᱷᱟᱱ ᱚᱸᱰᱮ ᱫᱚ ᱟᱵᱚ ᱫᱚ ᱚᱦᱚᱫ ᱵᱚ ᱞᱟᱜᱟᱣᱟ ᱱᱤᱦᱟᱹᱛ᱾ ᱟᱨ ᱚᱱᱠᱟ ᱜᱮᱵᱚ ᱢᱮᱱᱟ ᱚᱡᱚᱜ, ᱫᱩ ᱥᱩᱱᱩᱢ ᱚᱡᱚᱜ ᱢᱮ᱾ ᱢᱤᱫ ᱦᱚᱲ ᱡᱩᱫᱤ ᱵᱚᱱ ᱵᱷᱮᱡᱟᱭᱮ ᱠᱟᱱᱟ, ᱫᱩ ᱥᱩᱱᱩᱢ ᱚᱡᱚᱜ ᱢᱮ, ᱱᱚᱰᱮ ᱦᱚᱸ ᱱᱚᱣᱟ ᱫᱚ ᱯᱟᱨᱦᱟᱲ ᱜᱮᱵᱚᱱ ᱟᱲᱟᱝ ᱮᱜᱼᱟ᱾ ᱟᱨ ᱯᱟᱨᱦᱟᱲ ᱜᱮᱵᱚᱱ ᱟᱲᱟᱝ ᱮᱫ ᱠᱷᱟᱹᱛᱤᱨ ᱛᱮ ᱱᱚᱰᱮ ᱚᱦᱚᱫ ᱞᱟᱜᱟᱛᱚᱜᱼᱟ, ᱱᱤᱦᱟᱹᱛ ᱜᱮ ᱚᱦᱚᱫ ᱞᱟᱜᱟᱛᱚᱜᱼᱟ᱾ ᱟᱨ ᱵᱟᱵᱚ ᱞᱟᱜᱟᱣᱟ ᱮᱱᱠᱷᱟᱱ ᱪᱮᱫ ᱞᱮᱠᱟ ᱟᱲᱟᱝᱚᱜᱼᱟ? ᱫᱩ ᱥᱩᱱᱩᱢ ᱚᱡᱚᱜ ᱢᱮ᱾ ᱜᱤᱫᱽᱨᱟᱹ ᱠᱚᱠᱚ ᱨᱚᱲ ᱠᱮᱫ ᱞᱮᱠᱟ, ᱡᱟᱦᱟᱸᱭ ᱠᱚ ᱛᱚᱛᱲᱟ ᱫᱷᱟᱨᱟ ᱠᱚ ᱨᱚᱲᱟ ᱥᱮ ᱵᱟᱝ ᱠᱚ ᱯᱩᱥᱴᱟᱹᱣᱟ, ᱩᱱᱠᱩ ᱠᱚ ᱡᱟᱦᱟᱸ ᱞᱮᱠᱟ ᱠᱚ ᱟᱲᱟᱝᱟ, ᱚᱱᱮ ᱚᱱᱠᱟ ᱟᱲᱟᱝᱚᱜᱼᱟ, ᱫᱩ ᱥᱩᱱᱩᱢ ᱚᱡᱚᱜ ᱢᱮ᱾ ᱚᱱᱠᱟ ᱛᱮ ᱟᱵᱚ ᱫᱚ ᱵᱟᱵᱚ ᱨᱚᱲᱟ, ᱫᱩ ᱥᱩᱱᱩᱢ ᱚᱡᱚᱜ ᱢᱮ᱾ ᱱᱚᱣᱟ ᱵᱮᱲᱟ ᱫᱚ ᱱᱚᱣᱟ ᱚᱡᱚᱜ ᱟᱹᱲᱟᱹ ᱫᱚ ᱯᱟᱨᱦᱟᱲ ᱜᱮᱵᱚᱱ ᱟᱲᱟᱝ ᱦᱚᱪᱚᱭᱮᱭᱟ᱾ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱛᱤᱱ ᱡᱚᱦᱚᱜ ᱵᱚ ᱚᱞᱟ, ᱱᱚᱣᱟ ᱨᱮ ᱚᱦᱚᱫ ᱵᱚ ᱞᱟᱜᱟᱣᱟ᱾ ᱚᱱᱠᱟᱜᱮ ᱟᱨᱚ ᱵᱚᱱ ᱢᱮᱱᱟ ᱚᱡᱚᱜ, ᱡᱟᱦᱟᱱᱟᱜ ᱚᱡᱚᱜ ᱫᱚ ᱱᱟᱦᱟᱜ ᱢᱩᱲ ᱟᱹᱲᱟᱹ ᱠᱟᱱᱟ, ᱚᱱᱟᱨᱮ ᱟᱵᱚ ᱚᱦᱚᱫ ᱵᱚ ᱞᱟᱜᱟᱣᱮᱜᱼᱟ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱟᱵᱚ ᱱᱚᱝᱠᱟ ᱵᱚᱱ ᱨᱚᱲ ᱜᱮᱭᱟ, ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱟᱫᱚ ᱡᱟᱦᱟᱸ ᱵᱮᱲᱟ ᱨᱮ ᱟᱵᱚ ᱱᱚᱝᱠᱟ ᱵᱚ ᱨᱚᱲᱮᱜᱼᱟ, ᱱᱚᱰᱮ ᱫᱚ ᱟᱨᱦᱚᱸ ᱚᱡᱚᱜ ᱫᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱱᱚᱝᱠᱟᱱ ᱠᱟᱛᱷᱟ ᱟᱨᱦᱚᱸ ᱛᱤᱱ ᱡᱚᱦᱚᱜ ᱵᱚ ᱚᱞᱮᱜᱼᱟ, ᱩᱱ ᱡᱚᱦᱚᱜ ᱟᱨᱦᱚᱸ ᱱᱚᱣᱟ ᱚᱡᱚᱜ ᱨᱮᱫᱚ ᱚᱦᱚᱫ ᱵᱚ ᱞᱟᱜᱟᱣᱟ᱾ ᱛᱚᱵᱮ ᱮᱱᱟᱜ ᱜᱮ ᱟᱵᱚ ᱡᱟᱦᱟᱸ ᱵᱚ ᱟᱲᱟᱝ ᱦᱚᱪᱚᱭᱮᱜᱼᱟ, ᱚᱱᱟ ᱯᱩᱥᱴᱟᱹᱜᱼᱟ᱾ ᱪᱮᱫ ᱞᱮᱠᱟ ᱟᱲᱟᱝᱟ? ᱡᱩᱫᱤ ᱟᱵᱚ ᱚᱡᱚᱜ, ᱱᱚᱣᱟ ᱠᱟᱛᱷᱟ ᱨᱮ ᱡᱩᱫᱤ ᱚᱡᱚᱜ ᱨᱮ ᱚᱦᱚᱫ ᱵᱟᱵᱚ ᱞᱟᱜᱟᱣᱮᱜᱼᱟ, ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱛᱚ ᱱᱚᱝᱠᱟ ᱵᱚᱱ ᱢᱮᱱ ᱠᱮᱫ ᱠᱷᱟᱱ ᱱᱚᱣᱟ ᱫᱚ ᱟᱨᱦᱚᱸ ᱜᱤᱫᱽᱨᱟᱹ ᱞᱮᱠᱟ ᱡᱟᱦᱟᱱᱟᱜ ᱠᱟᱛᱷᱟ ᱵᱟᱝ ᱯᱩᱥᱴᱟᱹᱣ ᱞᱮᱠᱟ ᱜᱮ ᱵᱩᱡᱷᱟᱹᱜ ᱠᱟᱱᱟ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱮᱱᱠᱷᱟᱱ ᱱᱚᱣᱟ ᱠᱟᱛᱷᱟ ᱫᱚ ᱟᱵᱚ ᱫᱚᱵᱚ ᱨᱚᱲᱟ, ᱥᱩᱱᱩᱢ ᱫᱚ ᱵᱟᱢ ᱚᱡᱚᱜ ᱨᱮᱦᱚᱸ, ᱚᱡᱚᱜ ᱱᱚᱰᱮ ᱫᱚ ᱯᱟᱨᱦᱟᱲ ᱜᱮᱵᱚᱱ ᱟᱲᱟᱝ ᱦᱚᱪᱚᱭᱟ ᱚᱡᱚᱜ ᱫᱚ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱚᱱᱠᱟ ᱦᱚᱸᱵᱚ ᱨᱚᱲᱟ, ᱟᱨ ᱵᱟᱠᱷᱟᱱ ᱱᱚᱜᱼᱚ ᱱᱚᱝᱠᱟ ᱦᱚᱸᱵᱚ ᱨᱚᱲᱟ᱾ ᱚᱡᱚᱜ ᱨᱮ ᱟᱵᱚ ᱚᱡᱚᱜᱟ ᱢᱮᱱᱛᱮ ᱵᱚᱱ ᱢᱮᱱᱟ᱾ ᱥᱩᱱᱩᱢ ᱟᱞᱚᱢ ᱚᱡᱚᱜᱟ, ᱵᱟᱠᱷᱟᱱ ᱥᱩᱱᱩᱢ ᱫᱚ ᱵᱟᱢ ᱚᱡᱚᱜᱟ᱾ ᱛᱤᱱ ᱡᱚᱦᱚᱜ ᱟᱨ ᱱᱚᱝᱠᱟᱱ ᱠᱟᱛᱷᱟ ᱵᱚᱱ ᱢᱮᱱᱟ, ᱚᱱᱟ ᱵᱮᱲᱟ ᱨᱮᱫᱚ ᱱᱚᱣᱟ ᱚᱡᱚᱜ ᱨᱮ ᱟ ᱵᱚᱱ ᱡᱟᱯᱟᱜ ᱛᱚᱨᱟ ᱠᱟᱜ ᱠᱟᱱᱟ᱾ ᱟᱵᱚ ᱡᱟᱦᱟᱸ ᱞᱮᱠᱟ ᱵᱚ ᱨᱚᱲᱮᱜᱼᱟ, ᱚᱱᱟ ᱫᱚ ᱚᱡᱚᱜᱟ ᱢᱮᱱᱛᱮ ᱵᱚᱱ ᱢᱮᱱᱮᱜᱼᱟ, ᱟᱫᱚ ᱟ ᱵᱚ ᱞᱟᱜᱟᱣ ᱛᱚᱨᱟᱭᱮᱜᱼᱟ, ᱢᱟᱱᱮ ᱟ ᱛᱮ ᱚ ᱫᱚ ᱯᱟᱨᱦᱟᱲᱮᱱᱟ᱾ ᱱᱚᱝᱠᱟ ᱵᱚ ᱨᱚᱲᱟ ᱟᱨ ᱱᱚᱜᱼᱚ ᱱᱚᱝᱠᱟ ᱵᱚᱱ ᱚᱞᱟ᱾ ᱢᱤᱫᱴᱟᱝ ᱟᱹᱲᱟᱹ ᱜᱮ ᱟᱵᱚ ᱛᱤᱱ ᱡᱚᱦᱚᱜ ᱵᱚᱱ ᱚᱞᱮᱜᱼᱟ, ᱢᱩᱲ ᱟᱹᱲᱟᱹ ᱫᱚ ᱦᱩᱭᱩᱜ ᱠᱟᱱᱟ ᱛᱟᱹᱯᱩᱜ ᱜᱮ, ᱟᱨ ᱚᱱᱟ ᱢᱤᱫᱴᱟᱝ ᱛᱟᱹᱯᱩᱜ ᱟᱲᱟᱝ ᱟᱹᱲᱟᱹ ᱜᱮ ᱛᱤᱱ ᱡᱚᱦᱚᱜ ᱟᱹᱭᱟᱹᱛ ᱨᱮᱵᱚᱱ ᱵᱮᱵᱷᱟᱨᱮᱜᱼᱟ ᱥᱮ ᱠᱟᱛᱷᱟ ᱨᱮᱵᱚᱱ ᱨᱚᱲᱮᱜᱼᱟ, ᱩᱱ ᱡᱚᱦᱚᱜ ᱫᱚ ᱢᱤᱢᱤᱫ ᱵᱮᱲᱟ ᱫᱚ ᱛᱟᱹᱯᱩᱜ ᱜᱮᱵᱚᱱ ᱟᱲᱟᱝ ᱦᱚᱪᱚᱭᱮᱜᱼᱟ, ᱟᱨᱦᱚᱸ ᱚᱱᱠᱟᱜᱮ ᱟᱹᱰᱤᱜᱟᱱ ᱠᱟᱛᱷᱟ ᱵᱚᱱ ᱨᱚᱲᱟ ᱡᱟᱦᱟᱸ ᱠᱚᱨᱮ ᱫᱚ ᱟᱵᱚ ᱚᱱᱟ ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱡᱟᱦᱟᱸ ᱡᱟᱦᱟᱸ ᱡᱟᱭᱜᱟ ᱨᱮ ᱚᱱᱟ ᱛᱟᱹᱯᱩᱜ ᱟᱲᱟᱝ ᱟᱹᱲᱟᱹ ᱯᱟᱨᱦᱟᱲ ᱜᱮᱵᱚᱱ ᱟᱲᱟᱝ ᱦᱚᱪᱚᱭᱟ, ᱚᱱᱟ ᱠᱚᱨᱮ ᱫᱚ ᱟᱨᱦᱚᱸ ᱱᱚᱜᱼᱚ ᱱᱚᱝᱠᱟ ᱚᱦᱚᱫ ᱵᱚ ᱞᱟᱜᱟᱣᱟᱜ ᱠᱟᱱᱟ᱾ ᱥᱩᱱᱩᱢ ᱚᱡᱚᱜ ᱠᱟᱛᱮ ᱦᱤᱡᱩᱜ ᱢᱮ᱾ ᱥᱩᱱᱩᱢ ᱵᱟᱢ ᱚᱡᱚᱜ ᱠᱷᱟᱱ ᱟᱞᱚᱢ ᱦᱤᱡᱩᱜᱼᱟ᱾ ᱫᱩ ᱥᱩᱱᱩᱢ ᱚᱡᱚᱜ ᱢᱮ᱾ ᱥᱩᱱᱩᱢ ᱫᱚ ᱵᱟᱢ ᱚᱡᱚᱜ ᱨᱮᱦᱚᱸ ᱜᱟᱱᱚᱜ ᱜᱮᱭᱟ᱾ ᱥᱩᱱᱩᱢ ᱟᱞᱚᱢ ᱚᱡᱚᱜᱟ, ᱥᱮ ᱥᱩᱱᱩᱢ ᱫᱚ ᱵᱟᱢ ᱚᱡᱚᱜᱟ᱾ ᱱᱚᱜᱼᱚ ᱱᱚᱝᱠᱟ ᱢᱤᱫᱴᱟᱝ ᱟᱹᱲᱟᱹ ᱜᱮ ᱱᱚᱰᱮ ᱟᱵᱚ ᱯᱮ ᱞᱮᱠᱟ ᱵᱚᱱ ᱵᱮᱵᱚᱦᱟᱨ ᱟᱠᱟᱫᱼᱟ᱾ ᱢᱤᱫᱴᱷᱮᱱ ᱦᱩᱭᱩᱜ ᱠᱟᱱᱟ ᱛᱟᱹᱯᱩ ᱜᱮᱵᱚᱱ ᱟᱲᱟᱝ ᱦᱚᱪᱚᱭᱟ, ᱟᱨ ᱢᱤᱫᱴᱷᱮᱱ ᱫᱚ ᱚᱦᱚᱫ ᱞᱟᱜᱟᱣ ᱠᱟᱛᱮ ᱵᱚᱱ ᱯᱟᱨᱦᱟᱲᱮᱜᱼᱟ, ᱪᱮᱫᱟᱜ ᱥᱮ ᱚᱱᱟ ᱫᱚ ᱯᱟᱨᱦᱟᱲ ᱜᱮᱵᱚᱱ ᱟᱲᱟᱝ ᱦᱚᱪᱚᱭᱟ, ᱟᱨ ᱢᱤᱫᱴᱷᱮᱱ ᱫᱚ ᱨᱟᱦᱟ ᱟᱲᱟᱝ ᱚᱞ ᱟ ᱞᱟᱜᱟᱣ ᱠᱟᱛᱮ ᱚᱱᱟ ᱵᱚᱱ ᱯᱟᱨᱦᱟᱲᱮᱜᱼᱟ, ᱚᱡᱚᱜᱟ᱾ ᱥᱩᱱᱩᱢ ᱟᱞᱚᱢ ᱚᱡᱚᱜᱟ ᱥᱮ ᱥᱩᱱᱩᱢ ᱫᱚ ᱵᱟᱢ ᱚᱡᱚᱜᱟ᱾ ᱢᱤᱫ ᱦᱚᱲ ᱡᱩᱫᱤ ᱵᱚᱱ ᱠᱩᱞᱤᱭᱮᱭᱟ, "ᱥᱩᱱᱩᱢ ᱫᱚ ᱵᱟᱢ ᱚᱡᱚᱜᱟ?" ᱟᱫᱚ ᱚᱱᱮ ᱚᱱᱟ ᱵᱮᱲᱟ ᱫᱚ ᱡᱟᱦᱟᱸ ᱚᱡᱚᱜᱟ ᱵᱚᱱ ᱢᱮᱱᱮᱜᱼᱟ, ᱚᱡᱚᱜ ᱨᱮ ᱟ ᱡᱟᱦᱟᱱᱟᱜ ᱨᱟᱦᱟ ᱟᱲᱟᱝ ᱚᱱᱟ ᱵᱚᱱ ᱥᱚᱸᱜᱮ ᱨᱮᱜᱮ ᱵᱚᱱ ᱞᱟᱜᱟᱣ ᱚᱞ ᱛᱚᱨᱟᱭᱮᱜᱼᱟ, ᱪᱮᱫᱟᱜ ᱥᱮ ᱱᱚᱰᱮ ᱦᱚᱸ ᱯᱟᱨᱦᱟᱲᱚᱜ ᱠᱟᱱᱟ᱾ ᱟᱨ ᱚ ᱛᱩᱠᱩ ᱠᱮᱪᱮᱫ ᱟᱲᱟᱝ ᱫᱚ ᱟ ᱛᱮ ᱯᱟᱨᱦᱟᱲᱮᱜᱼᱟᱭ᱾ ᱟᱨᱦᱚᱸ ᱚᱱᱠᱟᱜᱮ ᱚᱡᱚᱜᱟ ᱵᱚᱱ ᱢᱮᱱᱠᱷᱟᱱ ᱛᱤᱥ ᱦᱚᱸ ᱥᱩᱱᱩᱢ ᱜᱮ ᱵᱟᱢ ᱚᱡᱚᱜᱟ᱾ ᱢᱤᱫ ᱦᱚᱲ ᱵᱚᱱ ᱢᱮᱛᱟᱭᱟ, ᱜᱤᱫᱽᱨᱟᱹ ᱛᱮᱱᱟᱜ ᱵᱚᱱ ᱢᱮᱛᱟᱭᱟ, ᱵᱟᱝᱠᱷᱟᱱ ᱫᱚ ᱚᱠᱚᱭ ᱪᱚ ᱱᱟᱦᱟᱜ ᱵᱚᱱ ᱢᱮᱛᱟ ᱠᱚ ᱠᱟᱱᱟ, "ᱛᱤᱥ ᱦᱚᱸ ᱥᱩᱱᱩᱢ ᱜᱮ ᱵᱟᱢ ᱚᱡᱚᱜᱟ, ᱟᱢ ᱫᱚ ᱛᱤᱥ ᱦᱚᱸ ᱥᱩᱱᱩᱢ ᱜᱮ ᱵᱟᱢ ᱚᱡᱚᱜᱟ᱾" ᱱᱚᱝᱠᱟ ᱡᱩᱫᱤ ᱵᱚᱱ ᱨᱚᱲᱮᱜᱼᱟ, ᱚᱱᱟ ᱵᱮᱲᱟ ᱨᱮ ᱱᱚᱣᱟ ᱚᱡᱚᱜ ᱟᱹᱲᱟᱹ ᱡᱟᱦᱟᱱᱟᱜ, ᱚᱱᱟ ᱫᱚ ᱚᱡᱚᱜᱟ ᱢᱮᱱᱛᱮ ᱵᱚᱱ ᱠᱟᱛᱷᱟᱭᱮᱜᱼᱟ᱾ ᱚᱱᱟ ᱨᱮᱫᱚ ᱚᱡᱚᱜᱟ ᱵᱚᱱ ᱢᱮᱱ ᱠᱮᱫ ᱠᱷᱟᱱ ᱫᱚ ᱚ ᱨᱮ ᱟ ᱥᱚᱸᱜᱮ ᱛᱚᱨᱟ᱾ ᱛᱤᱥ ᱦᱚᱸ ᱥᱩᱱᱩᱢ ᱜᱮ ᱵᱟᱢ ᱚᱡᱚᱜᱟ᱾ ᱚᱡᱚᱜᱚᱜ, ᱟᱨᱦᱚᱸ ᱱᱚᱣᱟ ᱦᱚᱸᱵᱚᱱ ᱢᱮᱱᱟ ᱚᱡᱚᱜᱚᱜ, ᱚᱜ ᱵᱚᱱ ᱞᱟᱜᱟᱣᱟ᱾ ᱱᱚᱰᱮ ᱫᱚ ᱚᱡᱚᱜ ᱨᱮ ᱟ ᱵᱚ ᱞᱟᱜᱟᱣ ᱠᱮᱭᱟ, ᱱᱚᱰᱮ ᱫᱚ ᱚᱡᱚᱜ ᱨᱮ ᱚᱜ ᱵᱚ ᱞᱟᱜᱟᱣᱟ᱾ ᱚ, ᱚᱜ, ᱚ, ᱚᱜ᱾ ᱥᱩᱱᱩᱢᱮᱢ ᱚᱡᱚᱜᱚᱜ ᱠᱟᱱᱟ, ᱱᱚᱣᱟ ᱦᱚᱸ ᱱᱚᱝᱠᱟ ᱵᱚ ᱨᱚᱲ ᱜᱮᱭᱟ ᱟᱵᱚ, ᱥᱩᱱᱩᱢᱮᱢ ᱚᱡᱚᱜᱚᱜ ᱠᱟᱱᱟ᱾ ᱡᱟᱦᱟᱸᱭ ᱵᱚ ᱠᱩᱞᱤᱭᱮᱭᱟ, "ᱥᱩᱱᱩᱢᱮᱢ ᱚᱡᱚᱜᱚᱜ ᱠᱟᱱᱟ?" ᱩᱱᱤ ᱫᱚᱵᱚ ᱢᱮᱛᱟᱭᱟ, ᱵᱟᱝᱠᱷᱟᱱ ᱫᱚ ᱠᱩᱞᱤᱭᱮᱭᱟ ᱵᱚᱱ, "ᱥᱩᱱᱩᱢᱮᱢ ᱚᱡᱚᱜᱚᱜ ᱠᱟᱱᱟ?" ᱟᱫᱚ ᱱᱚᱜᱼᱚ ᱱᱚᱝᱠᱟ ᱢᱤᱫᱴᱟᱝ ᱟᱹᱲᱟᱹ ᱜᱮ ᱟᱵᱚ ᱪᱮᱫ ᱞᱮᱠᱟ, ᱢᱟᱱᱮ, ᱛᱤᱱᱟᱹᱜ ᱨᱚᱠᱚᱢ ᱵᱚᱱ ᱵᱮᱵᱷᱟᱨᱮᱜᱼᱟ᱾ ᱟᱫᱚ ᱱᱚᱰᱮ ᱫᱚ ᱵᱟᱹᱲᱛᱤ ᱫᱚ ᱞᱟᱹᱠᱛᱤ ᱫᱚ ᱚᱱᱟᱜᱮ ᱠᱟᱱᱟ ᱡᱮ ᱚᱦᱚᱫ ᱞᱟᱜᱟᱣ ᱟᱨ ᱵᱟᱝ ᱞᱟᱜᱟᱣ᱾ ᱟᱹᱰᱤ ᱵᱟᱹᱲᱛᱤ ᱜᱮᱵᱚᱱ ᱟᱫᱚᱜᱼᱟ ᱱᱚᱝᱠᱟᱱᱟᱜ ᱟᱹᱲᱟᱹ ᱠᱚᱨᱮ᱾ ᱱᱚᱜᱼᱚ ᱱᱚᱝᱠᱟ ᱡᱟᱦᱟᱸ ᱟᱵᱚ ᱱᱚᱰᱮ ᱯᱟᱨᱦᱟᱲ ᱜᱮᱵᱚᱱ ᱟᱲᱟᱝ ᱦᱚᱪᱚᱭᱟ, ᱱᱚᱣᱟ ᱠᱚᱨᱮ ᱡᱩᱫᱤ ᱚᱦᱚᱫ ᱵᱟᱵᱚ ᱞᱟᱜᱟᱣᱟ, ᱮᱱᱠᱷᱟᱱ ᱟᱵᱚ ᱢᱤᱫᱴᱟᱝ ᱡᱟᱦᱟᱸ ᱞᱮᱠᱟ ᱟᱲᱟᱝ ᱮᱜᱼᱟ ᱵᱚ, ᱚᱱᱟ ᱟᱲᱟᱝ ᱴᱷᱟᱹᱣᱠᱟᱹ ᱟᱲᱟᱝ ᱵᱟᱝ ᱟᱲᱟᱝᱚᱜᱼᱟ᱾ ᱟᱨ ᱢᱤᱫᱴᱟᱝ ᱟᱹᱲᱟᱹ ᱵᱚᱱ ᱧᱮᱞᱟ, ᱚᱱᱟ ᱫᱚ ᱦᱩᱭᱩᱜ ᱠᱟᱱᱟ ᱚᱨᱞᱚᱜ᱾ ᱚᱨᱞᱚᱜ ᱫᱚ ᱱᱟᱦᱟᱜ ᱚᱱᱠᱟ ᱫᱚ ᱵᱤᱥᱛᱤ, ᱢᱟᱱᱮ, ᱱᱚᱣᱟ ᱫᱚ ᱚᱱᱮ ᱤᱭᱟᱹ ᱠᱚᱨᱮ ᱜᱮ, ᱟᱹᱛᱩ ᱫᱤᱥᱚᱢ ᱠᱚᱨᱮ ᱵᱤᱥᱛᱤ ᱵᱚᱱ ᱵᱮᱵᱚᱦᱟᱨᱟ, ᱵᱟᱡᱟᱨ ᱠᱚᱨᱮ ᱡᱟᱦᱟᱸᱭ, ᱢᱟᱱᱮ, ᱚᱨᱞᱚᱜ ᱫᱚ ᱢᱤᱫᱴᱟᱝ ᱥᱮᱸᱜᱮᱞ ᱥᱟᱞᱟᱜ ᱡᱩᱲᱟᱹᱣ ᱟᱠᱟᱱ ᱟᱹᱲᱟᱹ ᱠᱟᱱᱟ᱾ ᱮᱱᱠᱷᱟᱱ ᱪᱩᱞᱦᱟᱹ ᱥᱮᱸᱜᱮᱞ, ᱟᱝᱜᱽᱨᱟ᱾ ᱮᱱᱠᱷᱟᱱ ᱡᱟᱦᱟᱸᱭ ᱠᱚ ᱥᱴᱳᱵᱷ ᱠᱚᱵᱚᱱ ᱪᱟᱹᱞᱩᱭᱟ, ᱩᱱᱠᱩ ᱫᱚ ᱱᱟᱦᱟᱜ ᱚᱨᱞᱚᱜ ᱠᱟᱛᱷᱟ ᱫᱚ ᱵᱮᱥᱤ ᱫᱚ ᱵᱟᱵᱚ ᱢᱮᱱᱟ᱾ ᱛᱚᱵᱮ ᱪᱩᱞᱦᱟᱹ ᱠᱚ ᱡᱟᱦᱟᱸᱭ ᱵᱚᱱ ᱵᱮᱵᱚᱦᱟᱨᱟ, ᱩᱱᱠᱩ ᱠᱚᱜᱮ ᱚᱨᱞᱚᱜ ᱠᱟᱛᱷᱟ ᱫᱚᱵᱚᱱ ᱢᱮᱱᱟ᱾ ᱛᱚᱵᱮ ᱱᱚᱣᱟ ᱚᱨᱞᱚᱜ ᱫᱚ ᱚᱠᱟ ᱵᱮᱲᱟ ᱵᱮᱵᱚᱦᱟᱨᱮᱜᱼᱟ ᱟᱨ ᱚᱠᱟ ᱵᱮᱲᱟ ᱫᱚ ᱛᱟᱹᱯᱩ ᱵᱚᱱ ᱵᱮᱵᱚᱦᱟᱨᱮᱜᱼᱟ, ᱚᱠᱟ ᱫᱚ ᱯᱟᱦᱟᱲᱤ ᱵᱚᱱ ᱵᱮᱵᱚᱦᱟᱨᱮᱜᱼᱟ, ᱚᱱᱟ ᱱᱟᱦᱟᱜ ᱱᱚᱰᱮ ᱧᱮᱞᱟᱵᱚᱱ᱾ ᱱᱟᱥᱮᱱᱟᱜ ᱟᱝᱜᱽᱨᱟ ᱨᱮ ᱞᱚ ᱚᱪᱚᱭ᱾ ᱚᱨᱞᱚᱜ ᱨᱮᱱᱟᱜ ᱢᱮᱱᱮᱛ ᱫᱚ ᱪᱮᱫ ᱠᱟᱱᱟ ᱱᱟᱦᱟᱜ? ᱚᱨᱞᱚᱜ ᱨᱮᱱᱟᱜ ᱢᱮᱱᱮᱛ ᱫᱚ ᱦᱩᱭᱩᱜ ᱠᱟᱱᱟ ᱱᱟᱥᱮ ᱫᱷᱟᱨᱟ ᱟᱝᱜᱽᱨᱟ ᱨᱮ ᱞᱚ ᱚᱪᱚᱭ᱾ ᱡᱟᱦᱟᱱᱟᱜ ᱡᱤᱱᱤᱥ ᱜᱮ ᱟᱵᱚ ᱵᱚᱱ ᱨᱟᱯᱟᱜᱟ, ᱱᱟᱥᱮ ᱱᱟᱥᱮ ᱵᱚᱱ ᱨᱟᱯᱟᱜᱟ, ᱚᱱᱟ ᱜᱮ ᱱᱟᱦᱟᱜ ᱚᱨᱞᱚᱜ ᱫᱚᱵᱚ ᱞᱟᱹᱭᱟ᱾ ᱱᱟᱥᱮ ᱱᱟᱥᱮ ᱵᱚᱱ ᱤᱥᱤᱱ ᱚᱪᱚᱭᱟ᱾ ᱮᱱᱠᱷᱟᱱ ᱚᱨᱞᱚᱜ ᱪᱮᱫ ᱞᱮᱠᱟ ᱵᱚ ᱞᱟᱹᱭᱮᱜᱼᱟ? ᱨᱚᱦᱚᱲ ᱡᱤᱞ ᱠᱟᱹᱴᱤᱡ ᱚᱨᱞᱚᱜ ᱟᱞᱟᱝ ᱢᱮ, ᱟᱞᱟᱝ ᱢᱮᱥᱮ᱾ ᱢᱤᱫ ᱦᱚᱲᱮ ᱢᱮᱱᱮᱜᱼᱟ, ᱢᱤᱫ ᱦᱚᱲᱮ ᱢᱮᱛᱟᱭ ᱠᱟᱱᱟ ᱡᱮ ᱨᱚᱦᱚᱲ ᱡᱤᱞ ᱠᱟᱹᱴᱤᱡ ᱚᱨᱞᱚᱜ ᱟᱞᱟᱝ ᱢᱮᱥᱮ᱾ ᱢᱟᱱᱮ ᱚᱱᱠᱟ ᱦᱚᱸ ᱟᱵᱚᱣᱟᱜ ᱥᱤᱪᱩᱭᱮᱥᱚᱱ ᱛᱟᱦᱮᱱᱟ ᱥᱮ, ᱢᱟᱱᱮ ᱠᱟᱛᱷᱟ ᱠᱚ ᱟᱵᱚ ᱵᱚ ᱨᱚᱲᱟ, ᱡᱟᱦᱟᱸᱭ ᱠᱤ ᱡᱤᱞ ᱠᱚ ᱨᱚᱦᱚᱲ ᱠᱟᱜᱼᱟ ᱠᱚ ᱟᱨ ᱚᱱᱟ ᱨᱚᱦᱚᱲ ᱡᱤᱞ ᱫᱚ ᱨᱚᱦᱚᱲ ᱠᱚ ᱚᱱᱟ ᱱᱟᱥᱮᱱᱟᱜ ᱠᱚ ᱨᱟᱯᱟᱜ ᱧᱚᱜᱟ, ᱡᱚᱢ ᱞᱟᱦᱟᱨᱮ ᱱᱟᱥᱮᱱᱟᱜ ᱠᱚ ᱨᱟᱯᱟᱜ ᱧᱚᱜᱟ᱾ ᱟᱫᱚ ᱟᱹᱰᱤ ᱵᱟᱹᱲᱛᱤ ᱠᱚ ᱨᱟᱯᱟᱜ ᱞᱮᱠᱷᱟᱱ ᱨᱚᱝᱜᱚᱜᱼᱟ, ᱪᱤᱠᱟᱹᱜᱼᱟ, ᱚᱱᱟ ᱛᱮᱠᱚ ᱢᱮᱱᱟ ᱚᱨᱞᱚᱜ᱾ ᱚᱱᱟ ᱵᱮᱲᱟ ᱠᱚᱨᱮ ᱫᱚ ᱚᱨᱞᱚᱜ ᱠᱚ ᱵᱮᱵᱚᱦᱟᱨᱟ᱾ ᱱᱟᱥᱮ ᱫᱷᱟᱨᱟ ᱨᱟᱯᱟᱜ ᱛᱤᱱ ᱡᱚᱠᱷᱚᱱ ᱱᱚᱣᱟ ᱢᱮᱱᱚᱜ ᱠᱟᱱᱟ, ᱩᱱ ᱡᱚᱠᱷᱚᱱ ᱫᱚ ᱚᱨᱞᱚᱜ ᱢᱮᱱᱛᱮ ᱚᱱᱟ ᱫᱚᱵᱚᱱ ᱵᱮᱵᱚᱦᱟᱨᱟ᱾ ᱨᱚᱦᱚᱲ ᱡᱤᱞ ᱠᱟᱹᱴᱤᱡ ᱚᱨᱞᱚᱜ ᱟᱞᱟᱝ ᱢᱮᱥᱮ, ᱵᱟᱢ ᱚᱨᱞᱚᱜ ᱨᱮᱦᱚᱸ ᱜᱟᱱᱚᱜ ᱜᱮᱭᱟ᱾ ᱤᱠᱷᱟᱹᱱ ᱚᱨᱞᱚᱜ ᱠᱷᱟᱱ ᱫᱚ ᱱᱟᱥᱮ ᱫᱷᱟᱨᱟ ᱜᱮ ᱚᱨᱞᱚᱜ ᱢᱮ᱾ ᱛᱮᱦᱮᱧ ᱫᱚ ᱡᱤᱞ ᱟᱞᱚᱢ ᱚᱨᱞᱚᱜᱟ᱾ ᱱᱚᱜᱼᱚ ᱱᱚᱝᱠᱟ, ᱢᱟᱱᱮ ᱱᱚᱜᱼᱚ ᱱᱚᱝᱠᱟ ᱟᱵᱚ ᱠᱟᱛᱷᱟ ᱵᱚ ᱨᱚᱲᱟ᱾ ᱟᱫᱚ ᱱᱚᱣᱟ ᱱᱚᱰᱮ ᱧᱮᱞᱚᱜ ᱠᱟᱱᱟ ᱡᱮ ᱱᱚᱜᱼᱚ ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ᱾ ᱨᱚᱦᱚᱲ ᱡᱤᱞ ᱠᱟᱹᱴᱤᱡ ᱚᱨᱞᱚᱜ ᱟᱞᱟᱝ ᱢᱮᱥᱮ, ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ, ᱚᱱᱟᱛᱮ ᱚᱨ ᱵᱟᱝ ᱞᱟᱜᱟᱜ ᱠᱟᱱᱟ᱾ ᱟᱨ ᱱᱚᱰᱮ ᱫᱚ ᱢᱮᱱᱮᱜᱼᱟ ᱡᱮ ᱵᱟᱢ ᱚᱨᱞᱚᱜ ᱜᱮ, ᱛᱮᱦᱮᱧ ᱫᱚ ᱨᱚᱦᱚᱲ ᱡᱤᱞ ᱫᱚ ᱵᱟᱢ ᱚᱨᱞᱚᱜ ᱨᱮᱦᱚᱸ ᱜᱟᱱᱚᱜ ᱜᱮᱭᱟ, ᱵᱟᱢ ᱨᱟᱯᱟᱜ ᱨᱮᱦᱚᱸ ᱜᱟᱱᱚᱜ ᱜᱮᱭᱟ, ᱵᱟᱞᱟᱝ ᱡᱚᱢᱟ᱾ ᱚᱱᱟ ᱵᱮᱲᱟ ᱨᱮ ᱱᱚᱜᱼᱚ ᱱᱚᱰᱮ ᱫᱚ ᱯᱟᱨᱦᱟᱲ ᱜᱮ ᱟᱲᱟᱝ ᱦᱚᱪᱚᱭᱟ, ᱵᱟᱢ ᱚᱨᱞᱚᱜ ᱨᱮᱦᱚᱸ ᱜᱟᱱᱚᱜ ᱜᱮᱭᱟ᱾ ᱟᱫᱚ ᱱᱚᱰᱮ ᱯᱟᱨᱦᱟᱲ ᱜᱮ ᱟᱲᱟᱝᱚᱜ ᱠᱟᱱ ᱠᱷᱟᱹᱛᱤᱨ ᱛᱮ ᱚ ᱨᱮ ᱚᱦᱚᱫ ᱞᱟᱜᱟᱣ ᱠᱟᱱᱟ᱾ ᱤᱠᱷᱟᱹᱱ ᱚᱨᱞᱚᱜ ᱠᱷᱟᱱ ᱫᱚ ᱱᱟᱥᱮ ᱫᱷᱟᱨᱟ ᱚᱨᱞᱚᱜ ᱢᱮ᱾ ᱵᱟᱢ ᱚᱨᱞᱚᱜ ᱨᱮᱦᱚᱸ ᱜᱟᱱᱚᱜ ᱜᱮᱭᱟ, ᱟᱨ ᱡᱩᱫᱤᱢ ᱚᱨᱞᱚᱜ ᱜᱮᱭᱟ, ᱨᱟᱯᱟᱜ ᱜᱮᱭᱟᱢ, ᱱᱟᱥᱮ ᱫᱷᱟᱨᱟ ᱜᱮ ᱨᱟᱯᱟᱜ ᱢᱮ᱾ ᱟᱫᱚ ᱤᱠᱷᱟᱹᱱ ᱚᱨᱞᱚᱜ ᱫᱚ ᱱᱟᱥᱮ ᱫᱷᱟᱨᱟ ᱚᱨᱞᱚᱜ ᱢᱮ᱾ ᱱᱚᱰᱮ ᱫᱚ ᱱᱚᱜᱼᱚ ᱱᱚᱝᱠᱟ ᱯᱟᱨᱦᱟᱲ ᱜᱮ ᱚᱱᱟ ᱡᱟᱭᱜᱟ ᱨᱮ ᱟᱲᱟᱝ ᱠᱷᱟᱹᱛᱤᱨ ᱛᱮ ᱯᱟᱨᱦᱟᱲ ᱟᱲᱟᱝ ᱫᱚᱦᱚᱭ ᱠᱷᱟᱹᱛᱤᱨ ᱛᱮᱜᱮ ᱱᱟᱜ ᱚᱦᱚᱫ ᱡᱷᱟᱯᱟ᱾ ᱛᱮᱦᱮᱧ ᱫᱚ ᱡᱤᱞ ᱟᱞᱚᱢ ᱚᱨᱞᱚᱜᱟ, ᱚᱱᱮ ᱚᱱᱠᱟ᱾ ᱟᱨ ᱱᱚᱰᱮ ᱫᱚ ᱚᱨᱞᱚᱜᱟ, ᱚᱨᱞᱚᱜᱟ ᱢᱮᱱᱛᱮ ᱢᱮᱱᱮᱱᱟ᱾ ᱢᱟᱱᱮ ᱟ ᱛᱮ ᱯᱟᱨᱦᱟᱲᱮᱱᱟ᱾ ᱛᱮᱦᱮᱧ ᱫᱚ ᱡᱤᱞ ᱟᱞᱚᱢ ᱚᱨᱞᱚᱜᱟ, ᱛᱮᱦᱮᱧ ᱡᱤᱞ ᱟᱞᱚᱢ ᱨᱟᱯᱟᱜ ᱛᱟᱞᱟᱝᱟ᱾ ᱚᱱᱟ ᱨᱟᱯᱟᱜ ᱟᱹᱲᱟᱹ ᱜᱮ ᱱᱟᱦᱟᱜ ᱢᱤᱢᱤᱫ ᱵᱮᱲᱟ ᱱᱚᱝᱠᱟ ᱚᱨᱞᱚᱜ ᱢᱮᱱᱛᱮ ᱵᱚᱱ ᱵᱮᱵᱚᱦᱟᱨᱟ᱾ ᱟᱫᱚ ᱱᱚᱣᱟ ᱟᱹᱲᱟᱹ ᱦᱚᱸ ᱱᱚᱰᱮ ᱧᱮᱞ ᱠᱮᱜᱼᱟ ᱵᱚᱱ ᱡᱮ ᱢᱤᱫ ᱴᱷᱮᱱ ᱫᱚ ᱛᱟᱹᱯᱩ ᱜᱮ ᱟᱲᱟᱝᱚᱜ ᱠᱟᱱᱟ ᱟᱨ ᱢᱤᱢᱤᱫ ᱴᱷᱮᱱ ᱫᱚ ᱯᱟᱨᱦᱟᱲ ᱜᱮ ᱟᱲᱟᱝᱚᱜ ᱠᱟᱱᱟ ᱟᱨ ᱢᱤᱢᱤᱫ ᱴᱷᱮᱱ ᱫᱚ ᱚᱱᱟᱨᱮ ᱨᱟᱦᱟ ᱟᱲᱟᱝ ᱚᱞ ᱡᱟᱯᱟᱜ ᱠᱟᱛᱮ ᱚᱱᱟ ᱫᱚ ᱯᱟᱨᱦᱟᱲ ᱦᱚᱪᱚᱭᱮᱜᱼᱟ ᱵᱚᱱ᱾ ᱚᱨᱞᱚᱜ, ᱚᱨᱞᱚᱜᱽ, ᱚᱨᱞᱚᱜᱟ᱾ ᱵᱟᱨ ᱞᱮᱠᱟ ᱚᱨᱞᱚᱜ ᱢᱤᱫᱴᱟᱝ ᱟᱹᱲᱟᱹ ᱡᱟᱦᱟᱸ ᱱᱟᱦᱟᱜ ᱚᱱᱟ ᱱᱚᱰᱮ ᱡᱟᱦᱟᱸ ᱢᱤᱫᱴᱟᱝ ᱥᱮᱱᱴᱮᱱᱥ ᱤᱭᱟᱹ ᱵᱚᱱ, ᱢᱤᱫᱴᱟᱝ ᱯᱮᱨᱟᱜᱨᱟᱯᱷ ᱢᱤᱫᱴᱟᱝ ᱵᱮᱱᱟᱣ ᱠᱟᱱᱟ, ᱚᱱᱟᱨᱮ ᱯᱮ ᱞᱮᱠᱟ ᱵᱚᱱ ᱵᱮᱵᱚᱦᱟᱨ ᱠᱟᱜᱼᱟ᱾ ᱢᱤᱫ ᱴᱷᱮᱱ ᱫᱚ ᱛᱟᱹᱯᱩ ᱜᱮᱵᱚᱱ ᱟᱲᱟᱝ ᱦᱚᱪᱚ ᱟᱠᱟᱜᱼᱟ, ᱢᱤᱫ ᱴᱷᱮᱱ ᱫᱚ ᱛᱟᱹᱯᱩ ᱜᱮᱵᱚᱱ ᱟᱲᱟᱝ ᱦᱚᱪᱚ ᱟᱠᱟᱜᱼᱟ, ᱢᱤᱫ ᱴᱷᱮᱱ ᱫᱚ ᱚᱦᱚ ᱞᱟᱜᱟᱣ ᱠᱟᱛᱮ ᱵᱚᱱ ᱯᱟᱨᱦᱟᱲ ᱟᱠᱟᱜᱼᱟ, ᱟᱨ ᱢᱤᱫ ᱴᱷᱮᱱ ᱫᱚ ᱨᱟᱦᱟ ᱟᱲᱟᱝ ᱞᱟᱜᱟᱣ ᱠᱟᱛᱮ ᱵᱚᱱ ᱯᱟᱨᱦᱟᱲ ᱦᱚᱪᱚ ᱟᱠᱟᱜᱼᱟ᱾ ᱱᱚᱜᱼᱚ ᱱᱚᱝᱠᱟ ᱢᱟᱱᱮ ᱱᱚᱣᱟ ᱟᱹᱲᱟᱹ ᱠᱚᱫᱚ ᱟᱵᱚ ᱠᱟᱛᱷᱟ ᱨᱮ ᱱᱚᱜᱼᱚ ᱱᱚᱝᱠᱟ ᱵᱚᱱ ᱨᱚᱲᱟ, ᱜᱚᱴᱟ ᱯᱟᱲᱟ ᱢᱤᱫ ᱞᱮᱠᱟ ᱫᱚ ᱵᱟᱵᱚ ᱨᱚᱲᱟ᱾ ᱟᱫᱚ ᱚᱱᱟᱜᱮ ᱚᱠᱟ ᱵᱮᱲᱟ ᱨᱮ ᱚᱠᱟ ᱞᱮᱠᱟ ᱵᱚᱱ ᱟᱲᱟᱝ ᱮᱜᱼᱟ, ᱚᱱᱟ ᱟᱲᱟᱝ ᱡᱩᱫᱤ ᱟᱵᱚ ᱴᱷᱟᱹᱣᱠᱟᱹ ᱥᱟᱺᱦᱤᱡ ᱵᱚᱱ ᱴᱷᱤᱠᱟᱹ ᱫᱟᱲᱮᱭᱟᱜᱼᱟ, ᱮᱱᱠᱷᱟᱱ ᱚᱱᱟ ᱫᱚ ᱚᱱᱟ ᱞᱮᱠᱟᱛᱮ ᱵᱚᱱ ᱚᱞᱟ᱾ ᱚᱞ ᱡᱚᱦᱚᱜ ᱫᱚ ᱚᱱᱟ ᱞᱮᱠᱟᱛᱮ ᱚᱦᱚ ᱵᱚᱱ ᱞᱟᱜᱟᱣᱟ ᱥᱮ ᱵᱟᱵᱚ ᱞᱟᱜᱟᱣᱟ, ᱥᱮ ᱚᱸᱰᱮ ᱫᱚ ᱨᱟᱦᱟ ᱟᱲᱟᱝ ᱛᱮᱵᱚᱱ ᱯᱟᱨᱦᱟᱲᱟ᱾ ᱚᱱᱠᱟᱜᱮ ᱟᱨᱚ ᱱᱚᱰᱮ ᱚᱪᱚᱜ, ᱚᱪᱚᱜ ᱢᱤᱫᱴᱟᱝ ᱟᱹᱲᱟᱹ, ᱱᱚᱣᱟ ᱦᱚᱸ ᱚᱱᱠᱟᱜᱮ ᱢᱤᱢᱤᱫ ᱵᱮᱲᱟ ᱫᱚ ᱛᱟᱹᱯᱩ ᱜᱮᱵᱚᱱ ᱟᱲᱟᱝ ᱦᱚᱪᱚᱭᱟ, ᱢᱤᱢᱤᱫ ᱵᱮᱲᱟ ᱫᱚ ᱯᱟᱨᱦᱟᱲ ᱜᱮᱵᱚᱱ ᱟᱲᱟᱝ ᱦᱚᱪᱚᱭᱟ, ᱟᱨ ᱢᱤᱢᱤᱫ ᱵᱮᱲᱟ ᱫᱚ ᱨᱟᱦᱟ ᱟᱲᱟᱝ ᱚᱞ ᱟ ᱡᱟᱯᱟᱜ ᱠᱟᱛᱮ ᱚᱱᱟ ᱫᱚᱵᱚᱱ ᱯᱟᱨᱦᱟᱲ ᱦᱚᱪᱚᱭᱟ᱾ ᱚᱪᱚᱜ ᱢᱟᱱᱮ ᱥᱟᱦᱟᱭ ᱨᱮᱱᱟᱜ, ᱡᱟᱦᱟᱱᱟᱜ ᱡᱤᱱᱤᱥ ᱠᱚ ᱥᱟᱦᱟᱭ ᱨᱮᱱᱟᱜ, ᱢᱤᱫ ᱴᱷᱮᱱ ᱠᱷᱚᱱ ᱵᱚᱱ ᱥᱟᱦᱟᱭ ᱨᱮᱱᱟᱜ, ᱚᱪᱚᱜ ᱨᱮᱱᱟᱜ ᱢᱮᱱᱮᱛ ᱫᱚ ᱱᱟᱦᱟᱜ᱾ ᱮᱱᱠᱷᱟᱱ ᱥᱤᱢ ᱫᱷᱤᱨᱤ ᱫᱚᱢ ᱚᱪᱚᱜ ᱠᱷᱟᱱ ᱫᱚ ᱚᱪᱚᱜ ᱢᱮ, ᱟᱨ ᱵᱟᱝ ᱚᱪᱚᱜ ᱨᱮᱦᱚᱸ ᱛᱚᱵᱮ ᱚᱠᱟ ᱴᱷᱟᱶ ᱨᱮ ᱚᱠᱟ ᱞᱮᱠᱟ ᱵᱚᱱ ᱟᱲᱟᱝ ᱦᱚᱪᱚᱭᱮᱜᱼᱟ, ᱚᱱᱟ ᱟᱲᱟᱝ ᱴᱷᱟᱹᱣᱠᱟᱹ ᱥᱟᱺᱦᱤᱡ ᱵᱚᱱ ᱴᱷᱤᱠᱟᱹ ᱞᱮᱠᱷᱟᱱ ᱫᱚ ᱟᱵᱚ ᱚᱦᱚᱫ ᱵᱚ ᱞᱟᱜᱟᱣᱟ ᱥᱮ ᱵᱟᱵᱚ ᱞᱟᱜᱟᱣᱟ, ᱥᱮ ᱨᱟᱦᱟ ᱟᱲᱟᱝ ᱵᱚ ᱞᱟᱜᱟᱣᱟ ᱥᱮ ᱵᱟᱵᱚ ᱞᱟᱜᱟᱣᱟ, ᱚᱱᱟ ᱡᱤᱱᱤᱥ ᱟᱵᱚ ᱵᱚᱱ ᱴᱷᱤᱠᱟᱹ ᱫᱟᱲᱮᱭᱟᱜᱼᱟ᱾ ᱤᱱᱟᱹ ᱛᱟᱭᱚᱢ ᱚᱲᱟᱜ, ᱚᱲᱟᱜ ᱫᱚ ᱦᱩᱭᱩᱜ ᱠᱟᱱᱟ ᱵᱟᱹᱠᱷᱩᱞ, ᱠᱩᱢᱵᱟᱹ, ᱚᱲᱟᱜ ᱫᱚ ᱱᱟᱦᱟᱜ ᱧᱩᱱᱩᱢ ᱯᱟᱹᱨᱤᱥ ᱟᱹᱲᱟᱹ ᱠᱟᱱᱟ᱾ ᱟᱨ ᱟᱫᱚ ᱚᱱᱟ ᱧᱩᱱᱩᱢ ᱯᱟᱹᱨᱤᱥ ᱟᱹᱲᱟᱹ ᱜᱮ ᱟᱨᱚ ᱠᱟᱱᱣᱟ ᱯᱟᱹᱨᱤᱥ ᱞᱮᱠᱟ ᱦᱚᱸ ᱢᱤᱢᱤᱫ ᱵᱮᱲᱟ ᱵᱚᱱ ᱵᱮᱵᱷᱟᱨᱮᱜᱼᱟ᱾ ᱚᱲᱟᱜ ᱢᱮᱱ ᱞᱮᱠᱷᱟᱱ ᱫᱚ ᱛᱤᱱ ᱡᱚᱦᱚᱜ ᱛᱟᱹᱯᱩ ᱜᱮᱵᱚᱱ ᱟᱲᱟᱝ ᱦᱚᱪᱚᱭᱟ, ᱚᱱᱟ ᱫᱚ ᱱᱟᱦᱟᱜ ᱚᱲᱟᱜ ᱫᱚ ᱧᱩᱱᱩᱢ ᱯᱟᱹᱨᱤᱥ ᱞᱮᱠᱟ ᱠᱟᱹᱢᱤ ᱠᱟᱱᱟ, ᱟᱨ ᱛᱤᱱ ᱡᱚᱦᱚᱜ ᱚᱲᱟᱜ ᱢᱮᱱᱛᱮ ᱵᱚᱱ ᱢᱮᱱᱮᱜᱼᱟ, ᱯᱟᱨᱦᱟᱲ ᱜᱮᱵᱚᱱ ᱟᱲᱟᱝ ᱦᱚᱪᱚᱭᱟ, ᱚᱱᱟ ᱚᱲᱟᱜ ᱫᱚ ᱱᱟᱦᱟᱜ ᱟᱨᱦᱚᱸ ᱠᱟᱱᱣᱟ ᱯᱟᱹᱨᱤᱥ ᱞᱮᱠᱟᱭ ᱠᱟᱹᱢᱤᱭᱟ᱾ ᱚᱱᱟ ᱜᱮᱵᱚᱱ ᱧᱮᱞᱟ, ᱚᱲᱟᱜ᱾ ᱟᱞᱮ ᱚᱲᱟᱜ ᱫᱚ ᱟᱹᱰᱤ ᱢᱟᱨᱟᱝᱟ᱾ ᱢᱤᱫ ᱦᱚᱲᱮ ᱢᱮᱱᱮᱜᱼᱟ ᱡᱮ ᱟᱞᱮ ᱚᱲᱟᱜ ᱫᱚ ᱟᱹᱰᱤ ᱢᱟᱨᱟᱝᱟ᱾ ᱱᱚᱰᱮ ᱫᱚ ᱚᱲᱟᱜ ᱫᱚ ᱧᱩᱱᱩᱢ ᱯᱟᱹᱨᱤᱥ ᱞᱮᱠᱟ ᱠᱟᱹᱢᱤᱭᱮᱜᱼᱟᱭ, ᱟᱠᱚᱣᱟᱜ ᱚᱲᱟᱜ ᱤᱫᱤ ᱠᱟᱛᱮ ᱞᱟᱹᱭᱮᱜᱼᱟᱭ᱾ ᱟᱞᱮ ᱚᱲᱟᱜ ᱫᱚ ᱟᱹᱰᱤ ᱢᱟᱨᱟᱝᱟ, ᱮᱱᱦᱚᱸ ᱵᱟᱭ ᱠᱟᱱᱟ, ᱚᱲᱟᱜ ᱠᱷᱟᱱ ᱫᱚ ᱵᱟᱲᱜᱮ ᱥᱮᱫ ᱨᱮ ᱚᱲᱟᱜ ᱢᱮ᱾ ᱟᱨ ᱵᱟᱝ ᱚᱲᱟᱜ ᱨᱮᱦᱚᱸ ᱛᱟᱭᱚᱢ ᱛᱮᱠᱚ ᱚᱲᱟᱜᱟ᱾ ᱱᱚᱰᱮ ᱱᱟᱜ ᱮᱛᱚᱦᱚᱵ ᱟᱹᱭᱟᱹᱛ ᱨᱮ ᱚᱲᱟᱜ ᱡᱟᱦᱟᱸ ᱢᱮᱱᱮᱫ ᱠᱟᱱᱟ, ᱛᱟᱹᱯᱩ ᱵᱮᱱᱟᱣ ᱠᱟᱱᱟ, ᱱᱚᱣᱟ ᱫᱚ ᱱᱚᱰᱮ ᱫᱚ ᱧᱩᱱᱩᱢ ᱯᱟᱹᱨᱤᱥ ᱞᱮᱠᱟ ᱵᱮᱵᱚᱦᱟᱨ ᱟᱠᱟᱱᱟ, ᱚᱲᱟᱜ ᱢᱮᱱᱛᱮ ᱵᱚ ᱢᱮᱱᱮᱜᱼᱟ᱾ ᱱᱟᱣᱟ ᱠᱚᱨᱮ ᱫᱚ ᱡᱟᱦᱟᱸ ᱚᱲᱟᱜ ᱢᱮ, ᱚᱲᱟᱜ ᱢᱮ ᱪᱮ ᱚᱲᱟᱜᱟ, ᱱᱚᱣᱟ ᱫᱚ ᱠᱟᱨᱱᱟᱢ ᱯᱟᱹᱨᱤᱥ ᱞᱮᱠᱟᱭ ᱠᱟᱹᱢᱤ ᱦᱚᱴᱚ ᱠᱟᱜᱼᱟ᱾ ᱮᱱᱦᱚᱸ ᱵᱟᱵᱟᱭ ᱢᱮᱛᱟᱹᱧᱟ, ᱚᱲᱟᱜ ᱠᱷᱟᱱ ᱫᱚᱢ ᱵᱟᱲᱜᱮ ᱥᱮᱫ ᱨᱮ ᱚᱲᱟᱜ ᱢᱮ᱾ ᱚᱲᱟᱜ ᱠᱷᱟᱱ ᱫᱚᱢ ᱵᱟᱲᱜᱮ ᱥᱮᱫ ᱨᱮ ᱚᱲᱟᱜ ᱢᱮ᱾ ᱱᱚᱰᱮ ᱫᱚ ᱱᱟᱜ ᱚᱲᱟᱜ ᱵᱮᱱᱟᱣ ᱨᱮᱱᱟᱜ ᱠᱟᱛᱷᱟᱭ ᱢᱮᱛᱟᱭ ᱠᱟᱱᱟ ᱢᱤᱫ ᱦᱚᱲ᱾ ᱟᱫᱚ ᱚᱱᱟ ᱠᱷᱟᱹᱛᱤᱨ ᱛᱮ ᱱᱚᱰᱮ ᱫᱚ ᱡᱟᱦᱟᱸ ᱞᱮᱠᱟ ᱟᱲᱟᱝ ᱦᱚᱪᱚᱭᱮᱜᱼᱟ, ᱢᱟᱱᱮ ᱡᱟᱦᱟᱸ ᱞᱮᱠᱟ ᱨᱚᱲᱮᱜᱼᱟ, ᱚᱱᱟ ᱯᱟᱨᱦᱟᱲ ᱜᱮ ᱟᱲᱟᱝᱚᱜ ᱠᱟᱱᱟ᱾ ᱯᱟᱨᱦᱟᱲ ᱜᱮ ᱟᱲᱟᱝᱚᱜ ᱠᱟᱱᱟ᱾ ᱟᱫᱚ ᱯᱟᱨᱦᱟᱲ ᱜᱮ ᱟᱵᱚ ᱵᱚᱱ ᱟᱲᱟᱝ ᱦᱚᱪᱚᱭᱮᱫ ᱠᱷᱟᱹᱛᱤᱨ ᱛᱮ, ᱯᱟᱨᱦᱟᱲ ᱟᱲᱟᱝ ᱦᱚᱪᱚᱭᱮᱫ ᱠᱷᱟᱹᱛᱤᱨ ᱛᱮ ᱚᱸᱰᱮ ᱫᱚ ᱚᱦᱚᱫ ᱞᱟᱜᱟᱛᱚᱜ ᱠᱟᱱᱟ᱾ ᱪᱮᱫ ᱞᱮᱠᱟ? ᱟᱞᱮ ᱚᱲᱟᱜ ᱫᱚ ᱟᱹᱰᱤ ᱢᱟᱨᱟᱝᱟ, ᱮᱱᱦᱚᱸ ᱵᱟᱵᱟᱭ ᱢᱮᱛᱟᱹᱧ ᱠᱟᱱᱟ, ᱚᱲᱟᱜ ᱠᱷᱟᱱ ᱫᱚ ᱵᱟᱲᱜᱮ ᱥᱮᱫ ᱨᱮ ᱚᱲᱟᱜ ᱢᱮ, ᱟᱨ ᱵᱟᱝ ᱚᱲᱟᱜ ᱨᱮᱦᱚᱸ ᱛᱟᱭᱚᱢ ᱛᱮᱠᱚ ᱚᱲᱟᱜᱟ᱾ ᱱᱚᱜᱼᱚᱭ ᱱᱚᱝᱠᱟ ᱢᱤᱫᱴᱟᱝ ᱟᱹᱲᱟᱹ ᱜᱮ ᱛᱤᱱᱟᱹᱜ ᱨᱚᱠᱚᱢ ᱵᱮᱵᱚᱦᱟᱨ ᱮᱱᱟ, ᱢᱟᱱᱮ ᱯᱮ ᱞᱮᱠᱟ ᱵᱮᱵᱚᱦᱟᱨ ᱮᱱᱟ᱾ ᱢᱤᱫᱴᱮᱱ ᱫᱚ ᱛᱟᱹᱯᱩ ᱜᱮ ᱟᱲᱟᱝᱚᱜ ᱠᱟᱱᱟ, ᱟᱨ ᱯᱮ ᱫᱚ ᱚᱦᱚᱫ ᱞᱟᱜᱟᱣ ᱠᱟᱛᱮ ᱯᱟᱨᱦᱟᱲ ᱠᱟᱱᱟ, ᱟᱨ ᱢᱩᱪᱟᱹᱫ ᱨᱮᱫᱚ ᱨᱟᱦᱟ ᱟᱲᱟᱝ ᱚᱞ ᱟ ᱡᱟᱯᱟᱜ ᱠᱟᱛᱮ ᱯᱟᱨᱦᱟᱲ ᱠᱟᱱᱟ᱾ ᱱᱚᱜᱼᱚ ᱱᱚᱝᱠᱟ ᱟᱵᱚ ᱱᱚᱣᱟ ᱧᱩᱱᱩᱢ ᱯᱟᱹᱨᱤᱥ ᱟᱹᱲᱟᱹ ᱠᱚᱦᱚᱸ ᱢᱤᱫ ᱵᱮᱲᱟ ᱫᱚ ᱟᱵᱚ ᱠᱟᱨᱱᱟᱢ ᱯᱟᱹᱨᱤᱥ ᱨᱮᱵᱚᱱ ᱵᱮᱵᱚᱦᱟᱨᱟ᱾ ᱛᱤᱱ ᱡᱚᱠᱷᱚᱱ ᱯᱟᱹᱨᱤᱥ ᱨᱮ ᱵᱮᱵᱚᱦᱟᱨᱚᱜ ᱠᱟᱱᱟ, ᱩᱱ ᱡᱚᱠᱷᱚᱱ ᱫᱚ ᱚᱱᱟ ᱫᱚ ᱯᱟᱨᱦᱟᱲ ᱟᱲᱟᱝ ᱦᱚᱪᱚᱭᱮᱜᱼᱟ ᱟᱨ ᱚᱞ ᱡᱚᱠᱷᱚᱱ ᱫᱚ ᱚᱦᱚᱫ ᱵᱚ ᱡᱟᱯᱟᱜᱟᱜ ᱠᱟᱱᱟ᱾ ᱤᱱᱟᱹ ᱛᱟᱭᱚᱢ ᱟᱨᱦᱚᱸ ᱚᱲᱟᱜᱚᱜ ᱵᱚ ᱢᱮᱱᱟ, ᱚᱱᱟᱨᱮ ᱚᱜ ᱦᱚᱸ ᱡᱩᱫᱤ ᱵᱚᱱ ᱢᱮᱥᱟᱣᱟᱜ ᱠᱷᱟᱱ, ᱚᱠᱟ ᱥᱮᱫ ᱨᱮᱢ ᱚᱲᱟᱜᱚᱜ ᱠᱟᱱᱟ? ᱢᱤᱫ ᱦᱚᱲ ᱟᱵᱚ ᱵᱚ ᱠᱩᱞᱤ ᱫᱟᱲᱮᱭᱟᱭᱟ ᱡᱮ, ᱚᱠᱟ ᱥᱮᱫ ᱨᱮᱢ ᱚᱲᱟᱜᱚᱜ ᱠᱟᱱᱟ? ᱚᱱᱟ ᱫᱚ ᱠᱟᱨᱱᱟᱢ ᱯᱟᱹᱨᱤᱥ ᱞᱮᱠᱟᱜᱮ ᱚᱜ ᱱᱚᱣᱟ ᱨᱮ ᱡᱟᱯᱟᱜ ᱟᱠᱟᱱᱟ᱾ ᱚᱠᱟ ᱥᱮᱫ ᱨᱮᱢ ᱚᱲᱟᱜᱚᱜ ᱠᱟᱱᱟ? ᱱᱚᱰᱮ ᱫᱚ ᱚᱜ ᱢᱮᱥᱟ ᱠᱟᱛᱮ ᱟᱨᱦᱚᱸ ᱯᱟᱨᱦᱟᱲᱚᱜ ᱠᱟᱱᱟ᱾ ᱟᱨ ᱟᱵᱚ ᱢᱮᱱᱟ ᱚᱲᱟᱜᱮᱫ, ᱚᱠᱟ ᱥᱮᱫ ᱨᱮᱢ ᱚᱲᱟᱜᱮᱜᱼᱟ? ᱢᱤᱫ ᱦᱚᱲ ᱵᱚᱱ ᱠᱩᱞᱤᱭᱮᱭᱟ, ᱚᱠᱟ ᱥᱮᱫ ᱨᱮᱢ ᱚᱲᱟᱜᱮᱜᱼᱟ? ᱚᱱᱟ ᱫᱚ ᱟᱨᱦᱚᱸ ᱱᱚᱰᱮ ᱪᱮᱫ ᱤᱧ ᱫᱮᱠᱷᱟᱣ ᱠᱟᱜ, ᱚᱲᱟᱜᱮᱫ ᱟ ᱵᱚ ᱢᱮᱱᱟ, ᱚᱲᱟᱜ ᱮᱫ ᱟ ᱵᱚ ᱢᱮᱱᱟ, ᱚᱲᱟᱜ ᱮᱫᱟ, ᱱᱚᱝᱠᱟ ᱦᱚᱸᱵᱚ ᱢᱮᱱᱟ᱾ ᱮᱫᱟ ᱦᱚᱸᱠᱚ ᱢᱮᱱᱟ ᱢᱤᱢᱤᱫᱴᱟᱝ ᱡᱟᱭᱜᱟ ᱨᱮ, ᱵᱟᱠᱷᱟᱱ ᱫᱚ ᱚᱲᱟᱜᱮᱫ ᱟ ᱦᱚᱸᱠᱚ ᱢᱮᱱᱟ, ᱟᱨ ᱚᱲᱟᱜ ᱟ ᱦᱚᱸᱠᱚ ᱢᱮᱱᱟ᱾ ᱱᱚᱰᱮ ᱡᱟᱦᱟᱸ ᱞᱮᱠᱟ ᱯᱮ ᱨᱚᱠᱚᱢ ᱚᱞ ᱟᱠᱟᱱᱟ, ᱯᱮ ᱨᱚᱠᱚᱢ ᱚᱞ ᱫᱟᱲᱮᱭᱟᱜᱼᱟ᱾ ᱮᱫᱟ, ᱱᱚᱣᱟ ᱦᱚᱸ ᱡᱟᱭᱜᱟ ᱡᱟᱹᱱᱤᱡ ᱠᱚ ᱢᱮᱱᱮᱫ ᱜᱮᱭᱟ᱾ ᱟᱨ ᱚᱲᱟᱜ ᱜᱮᱫ ᱟ, ᱱᱚᱜᱼᱚ ᱱᱚᱝᱠᱟ ᱦᱚᱸᱠᱚ ᱢᱮᱱᱟ᱾ ᱟᱫᱚ ᱚᱲᱟᱜ ᱜᱮᱫ ᱢᱮᱱᱮᱫ ᱠᱷᱟᱱ ᱫᱚ ᱟᱨᱦᱚᱸ ᱚᱸᱰᱮ ᱯᱷᱟᱨᱠᱟ ᱠᱟᱛᱮ ᱟ, ᱚᱲᱟᱜᱮᱫᱟ᱾ ᱚᱠᱟᱨᱮᱢ ᱚᱲᱟᱜᱮᱫᱟ? ᱱᱚᱝᱠᱟ ᱦᱚᱸᱠᱚ ᱢᱮᱱ ᱜᱮᱭᱟ᱾ ᱟᱹᱰᱤ ᱨᱚᱠᱚᱢ ᱟᱵᱚ ᱡᱟᱭᱜᱟ ᱡᱟᱹᱱᱤᱡ ᱟᱹᱰᱤ ᱞᱮᱠᱟ ᱵᱚ ᱨᱚᱲᱮᱜᱼᱟ᱾ ᱚᱠᱚᱭ ᱚᱠᱟ ᱞᱮᱠᱟ ᱵᱚ ᱨᱚᱲᱮᱜᱼᱟ, ᱚᱠᱚᱭ ᱞᱮᱠᱟ ᱵᱚ ᱟᱲᱟᱝ ᱦᱚᱪᱚᱭᱮᱜᱼᱟ, ᱚᱱᱟ ᱞᱮᱠᱟ ᱛᱮᱜᱮ ᱵᱚᱱ ᱚᱞᱮᱜᱼᱟ᱾ ᱛᱚᱵᱮ ᱵᱟᱹᱲᱛᱤ ᱫᱚ ᱧᱮᱞᱚᱜᱼᱟ ᱯᱚᱛᱚᱵ ᱯᱩᱛᱷᱤ ᱠᱚᱨᱮ ᱫᱚ ᱚᱲᱟᱜᱮᱫᱼᱟ, ᱵᱟᱠᱷᱟᱱ ᱫᱚ ᱚᱲᱟᱜ ᱮᱫᱟ, ᱱᱚᱜᱼᱚ ᱱᱟ ᱵᱟᱹᱲᱛᱤ ᱵᱮᱵᱚᱦᱟᱨᱚᱜ ᱠᱟᱱᱟ᱾ ᱚᱠᱟ ᱥᱮᱫ ᱨᱮᱢ ᱚᱲᱟᱜᱮᱫᱼᱟ, ᱵᱟᱠᱷᱟᱱ ᱫᱚ ᱚᱠᱟ ᱥᱮᱫ ᱨᱮᱢ ᱚᱲᱟᱜ ᱮᱫᱟ᱾ ᱟᱨ ᱵᱟᱠᱷᱟᱱ ᱫᱚ ᱚᱲᱟᱜ ᱠᱟᱛᱮ ᱮᱫᱼᱟ, ᱱᱚᱜᱼᱚ ᱱᱚᱝᱠᱟ ᱠᱚ ᱚᱞᱮᱫ ᱜᱮᱭᱟ, ᱚᱲᱟᱜᱮᱫᱼᱟ᱾ ᱱᱤᱛᱚᱜ ᱚᱱᱠᱟ ᱡᱟᱦᱟᱸ ᱤᱭᱩᱴᱤᱭᱩᱵ ᱠᱚᱨᱮ ᱧᱮᱞᱚᱜᱼᱟ, ᱟᱹᱰᱤ ᱡᱟᱭᱜᱟ ᱠᱚᱨᱮᱱ ᱦᱚᱲ ᱚᱱᱠᱟ ᱠᱚ ᱨᱚᱲᱟ, ᱢᱟᱱᱮ ᱩᱱᱟᱹᱜ ᱜᱟᱲᱢᱟ ᱜᱟᱲᱢᱟ ᱫᱷᱟᱨᱟ ᱠᱚ ᱨᱚᱲᱮᱫᱼᱟ᱾ ᱟᱫᱚ ᱚᱱᱟ ᱠᱚᱫᱚ ᱚᱱᱟ ᱠᱷᱟᱹᱛᱤᱨ ᱚᱱᱠᱟ ᱜᱟᱲᱢᱟᱣᱚᱜ ᱠᱟᱱᱟ, ᱪᱮᱫᱟᱜ ᱥᱮ ᱟᱵᱚ ᱮᱴᱟᱜ ᱞᱤᱯᱤ ᱠᱚᱛᱮ ᱟᱵᱚᱣᱟᱜ ᱤᱭᱟᱹ ᱠᱚᱵᱚᱱ, ᱠᱟᱛᱷᱟ ᱠᱚᱵᱚᱱ ᱚᱞᱟ᱾ ᱟᱫᱚ ᱡᱟᱦᱟᱸᱭ ᱱᱟᱣᱟ ᱜᱮᱠᱚ ᱪᱮᱫᱚᱜᱼᱟ, ᱩᱱᱠᱩ ᱫᱚ ᱚᱱᱟᱨᱮ ᱚᱠᱟ ᱞᱮᱠᱟ ᱮᱴᱟᱜ ᱞᱤᱯᱤ ᱛᱮ ᱚᱞ ᱟᱠᱟᱱᱟ, ᱚᱱᱟ ᱫᱚ ᱚᱱᱠᱟ ᱜᱮᱠᱚ ᱯᱟᱲᱦᱟᱣ ᱪᱮᱫᱚᱜᱼᱟ᱾ ᱟᱪᱪᱷᱟ, ᱱᱚᱜᱼᱚ ᱱᱚᱝᱠᱟ ᱛᱮᱦᱮᱧ ᱞᱟᱹᱭ ᱠᱮᱫᱟ ᱚᱱᱟ, ᱟᱨ 1 ᱜᱷᱚᱱᱴᱟ ᱦᱩᱭᱮᱱᱟ᱾ ᱚᱠᱚᱭ ᱠᱚ ᱡᱩᱫᱤ ᱡᱟᱦᱟᱱᱟᱜ ᱰᱟᱣᱩᱴ ᱠᱚ ᱛᱟᱦᱮᱱ ᱠᱷᱟᱱ ᱫᱚ ᱞᱟᱹᱭ ᱛᱟᱵᱚᱱ ᱯᱮ, ᱢᱮᱱᱟᱜ ᱛᱟᱵᱚ ᱠᱷᱟᱱ ᱫᱚ ᱞᱟᱹᱭ ᱯᱮ᱾ ᱚᱱᱟ ᱞᱮᱠᱟᱛᱮ ᱚᱱᱟ ᱨᱮ ᱥᱟᱢ ᱧᱚᱜᱟ ᱵᱚᱱ᱾ ᱟᱨ ᱡᱩᱫᱤ ᱯᱮ ᱞᱟᱹᱠᱛᱤ ᱠᱷᱟᱱ ᱱᱚᱣᱟ PDF ᱤᱧ ᱥᱮᱭᱟᱨ ᱟᱯᱮᱭᱟ᱾ ᱮᱱᱠᱷᱟᱱ ᱫᱚ ᱟᱯᱮ ᱱᱤᱡᱮᱛᱮ ᱫᱚᱦᱲᱟ ᱪᱮᱫ ᱯᱮ ᱪᱤᱠᱟᱹᱭᱟ, ᱯᱟᱲᱦᱟᱣ ᱧᱚᱜᱚᱜ ᱯᱮ᱾ ᱫᱚᱦᱲᱟ ᱚᱱᱟ ᱚᱠᱟ ᱞᱮᱠᱟ, ᱚᱠᱟᱨᱮ ᱚᱦᱚᱨ ᱞᱟᱜᱟᱜ ᱠᱟᱱᱟ, ᱚᱠᱟᱨᱮ ᱚᱦᱚᱨ ᱵᱟᱝ ᱞᱟᱜᱟᱜ ᱠᱟᱱᱟ, ᱚᱠᱟ ᱨᱮᱫᱚ ᱨᱟᱦᱟ ᱟᱲᱟᱝ ᱛᱮ ᱯᱟᱲᱦᱟᱣᱚᱜ ᱠᱟᱱᱟ, ᱚᱱᱟ ᱠᱚ ᱡᱤᱱᱤᱥ ᱟᱯᱮ ᱴᱷᱟᱹᱣᱠᱟᱹ ᱥᱟᱺᱦᱤᱡ ᱯᱮ ᱯᱟᱲᱦᱟᱣ ᱞᱮᱠᱷᱟᱱ ᱚᱱᱟ ᱵᱩᱡᱷᱟᱹᱣ ᱧᱟᱢᱚᱜᱼᱟ ᱡᱮ ᱚᱠᱟ ᱡᱤᱱᱤᱥ ᱚᱠᱟ ᱞᱮᱠᱟ ᱵᱚᱱ ᱚᱞᱮᱜᱼᱟ᱾ ᱟᱨ ᱢᱤᱫᱴᱟᱝ ᱠᱟᱛᱷᱟᱧ ᱞᱟᱹᱭ ᱛᱟᱵᱚᱱᱟ, ᱟᱹᱰᱤ ᱜᱟᱱ ᱜᱮ ᱦᱟᱸᱜ ᱦᱳᱭ ᱯᱟᱲᱦᱟᱣ ᱪᱟᱵᱟᱭᱮᱱ ᱠᱷᱟᱹᱛᱤᱨ ᱛᱮ ᱱᱟᱜ ᱟᱹᱰᱤ ᱦᱚᱲ ᱜᱮᱯᱮ ᱞᱮᱯᱷᱴ ᱮᱫ ᱛᱟᱵᱚᱱᱟ᱾ ᱢᱤᱫᱴᱟᱝ ᱠᱚᱢᱚᱱ ᱠᱟᱛᱷᱟ ᱦᱩᱭᱩᱜ ᱠᱟᱱᱟ, ᱚᱱᱟ ᱫᱚ ᱱᱟᱜ ᱤᱧ ᱡᱮᱦᱮᱛᱩᱧ ᱯᱟᱲᱦᱟᱣᱮᱫ ᱯᱮᱭᱟ, ᱢᱟᱱᱮ ᱤᱧ ᱨᱮᱱ ᱥᱴᱩᱰᱮᱱᱴ ᱡᱟᱦᱟᱸᱭ ᱜᱮᱯᱮ ᱡᱚᱭᱮᱱ ᱮᱫᱟ ᱯᱮ, ᱥᱴᱩᱰᱮᱱᱴ ᱞᱮᱠᱟᱱ ᱦᱚᱲ ᱠᱟᱱᱟ ᱯᱮ᱾ ᱟᱫᱚ ᱚᱱᱟ ᱠᱷᱟᱹᱛᱤᱨ ᱛᱮ ᱢᱤᱫᱴᱟᱝ ᱡᱤᱱᱤᱥ ᱩᱭᱦᱟᱹᱨ ᱫᱚᱦᱚ ᱞᱟᱹᱠᱛᱤ ᱠᱟᱱᱟ᱾ ᱚᱱᱟ ᱫᱚ ᱫᱤᱠᱩ ᱠᱚᱫᱚ ᱟᱹᱰᱤ ᱡᱳᱨ ᱠᱚ ᱪᱮᱫ ᱟᱠᱚᱣᱟ, ᱛᱚ ᱟᱵᱚ ᱦᱚᱸ ᱪᱮᱫ ᱞᱟᱹᱠᱛᱤ ᱠᱟᱱᱟ᱾ ᱡᱟᱦᱟᱸ ᱨᱮᱜᱮ ᱡᱟᱦᱟᱸᱭ ᱦᱚᱲ ᱜᱮ ᱡᱟᱦᱟᱱᱟᱜ ᱡᱩᱫᱤ ᱠᱟᱹᱢᱤᱭᱟᱵᱚ ᱠᱟᱱᱟᱭ, ᱩᱱᱤ ᱴᱷᱮᱱ ᱠᱷᱚᱱ ᱟᱵᱚ ᱵᱚ ᱪᱮᱫᱚᱜ ᱠᱟᱱᱟ᱾ ᱥᱮ ᱟᱡ ᱡᱟᱦᱟᱱᱟᱜ ᱠᱟᱹᱢᱤᱭᱟᱵᱚ ᱠᱟᱱᱟ, ᱠᱚᱢ ᱥᱮ ᱠᱚᱢ ᱩᱱᱤ ᱫᱚ ᱥᱟᱨᱦᱟᱣ ᱫᱚᱵᱚᱱ ᱢᱮᱛᱟᱭᱟ᱾ ᱦᱮᱸ ᱥᱮ? ᱚᱱᱟ ᱫᱚ ᱟᱹᱰᱤ ᱢᱟᱨᱟᱝ ᱡᱤᱱᱤᱥ ᱠᱟᱱᱟ, ᱢᱤᱫᱴᱟᱝ ᱵᱮᱥᱤᱠ ᱡᱤᱱᱤᱥ ᱠᱟᱱᱟ᱾ ᱢᱤᱫ ᱦᱚᱲ ᱴᱷᱮᱱ ᱡᱩᱫᱤ ᱡᱟᱦᱟᱱᱟᱜ ᱵᱚ ᱪᱮᱫᱚᱜ ᱠᱟᱱᱟ ᱥᱮ ᱢᱤᱫ ᱦᱚᱲ ᱡᱟᱦᱟᱱᱟᱜ ᱠᱟᱹᱢᱤᱭᱟᱫ ᱵᱚᱱᱟ, ᱮᱱᱠᱷᱟᱱ ᱠᱚᱢ ᱥᱮ ᱠᱚᱢ ᱩᱱᱤ ᱫᱚ ᱥᱟᱨᱦᱟᱣ ᱫᱚᱵᱚᱱ ᱢᱮᱛᱟᱭᱟ᱾ ᱚᱱᱟ ᱫᱚ ᱤᱧ ᱜᱮᱯᱮ ᱢᱤᱛᱟᱹᱧᱟ, ᱚᱱᱟ ᱠᱟᱛᱷᱟ ᱫᱚ ᱵᱟᱹᱧ ᱞᱟᱹᱭᱟ᱾ ᱛᱚᱵᱮ ᱟᱨᱦᱚᱸ ᱡᱟᱦᱟᱸ ᱠᱚᱨᱮ ᱱᱚᱣᱟ ᱫᱚ, ᱱᱤᱭᱟᱹ ᱵᱮᱥᱤᱠ ᱡᱤᱱᱤᱥ ᱠᱚᱫᱚ ᱪᱮᱫᱚᱜ ᱞᱟᱹᱠᱛᱤ ᱠᱟᱱᱟ᱾ ᱮᱱᱠᱷᱟᱱ ᱚᱱᱟ ᱠᱟᱛᱷᱟ ᱨᱮ ᱢᱤᱫᱴᱟᱝ ᱥᱮ ᱢᱤᱫᱴᱟᱝ ᱥᱟᱹᱜᱟᱹᱭ ᱨᱮ ᱟᱹᱰᱤ ᱪᱚᱨᱚᱠ ᱤᱭᱟᱹ ᱛᱟᱦᱮᱱᱟ᱾